ᱟᱠᱚ ᱡᱩᱫᱤ ᱥᱟᱱᱟᱭᱮᱫ ᱠᱚᱣᱟ ᱰᱤᱮᱱᱮ ᱴᱮᱥᱴ ᱠᱚ, ᱟᱠᱚ ᱡᱩᱫᱤ ᱠᱚᱱᱯᱷᱤᱰᱮᱱᱴ ᱠᱚ ᱵᱩᱡᱷᱟᱹᱣ ᱫᱟᱠᱚ ᱦᱟᱸᱜ, ᱠᱤᱱᱛᱩ ᱱᱚᱰᱮ ᱫᱚ ᱦᱟᱸᱜ ᱠᱩᱲᱤ ᱟᱨ ᱜᱤᱫᱽᱨᱟᱹ ᱫᱚ ᱪᱮᱫ ᱦᱚᱸ ᱵᱟᱝ ᱪᱤᱠᱟᱹ, ᱟᱠᱚᱣᱟᱜ ᱥᱚᱱᱢᱟᱱ ᱜᱮ ᱱᱟᱦᱟᱜ ᱫᱷᱩᱲᱤ ᱨᱮ ᱢᱮᱥᱟᱜ ᱛᱟᱠᱚᱣᱟ᱾ ᱠᱟᱨᱚᱱ ᱱᱤᱭᱟᱹ ᱫᱚ ᱠᱤᱱᱛᱩ ᱟᱢᱨᱮᱱ ᱠᱤᱢᱤᱱ ᱩᱱᱤ ᱵᱚᱠᱚᱢ ᱠᱚᱲᱟ ᱵᱟᱹᱦᱩ ᱨᱮᱱ ᱫᱚ ᱟᱢ ᱫᱚ ᱠᱤᱱᱛᱩ ᱦᱟᱸᱜ ᱮᱞᱤᱜᱮᱥᱚᱱ ᱫᱚ ᱵᱟᱢ ᱞᱟᱜᱟᱭᱟ, ᱟᱢ ᱫᱚ ᱠᱤᱱᱛᱩ ᱱᱤᱡᱮᱨ ᱵᱚᱭᱦᱟᱣᱟᱜ ᱪᱚᱨᱤᱛᱨᱚ ᱨᱮ ᱠᱤᱱᱛᱩ ᱟᱢ ᱥᱟᱣᱟᱞᱮᱢ ᱨᱟᱠᱟᱵᱮᱜᱼᱟ᱾ ᱛᱟᱨ ᱠᱟᱨᱚᱱ ᱩᱱᱤ ᱫᱚ ᱠᱟᱱᱟ ᱟᱡᱨᱮᱱ ᱦᱟᱥᱵᱮᱱᱰ᱾ ᱛᱤᱦᱤᱧ ᱪᱤᱠᱟᱛᱮ ᱟᱢ ᱵᱟᱹᱦᱩ ᱮᱴᱟᱜ ᱦᱚᱲ ᱴᱷᱮᱡ ᱪᱟᱞᱟᱜᱼᱟ? ᱱᱤᱥᱪᱚᱭ ᱛᱟᱦᱞᱮ ᱟᱢ ᱴᱷᱮᱡ ᱠᱷᱟᱢᱛᱤ ᱢᱮᱱᱟᱜᱼᱟ᱾ ᱛᱚ ᱦᱚᱸᱜᱼᱚ ᱱᱤᱭᱟᱹ ᱠᱚ ᱵᱮᱯᱟᱨ᱾ ᱢᱟᱱᱮ ᱪᱮᱫ ᱯᱟᱜᱽᱞᱤ ᱜᱮᱭᱟᱢ? ᱚᱱᱟ ᱠᱷᱟᱹᱛᱤᱨ ᱯᱟᱜᱽᱞᱤ ᱠᱚ ᱢᱤᱫ ᱦᱚᱲ ᱟᱢ ᱵᱟᱭ ᱥᱤᱸᱫᱩᱨᱟᱢ ᱠᱟᱱᱟ, ᱥᱮ ᱟᱢ ᱡᱟᱦᱟᱸ ᱵᱟᱯᱞᱟ ᱥᱟᱹᱜᱟᱹᱭ ᱛᱮ ᱱᱟᱦᱟᱜ ᱵᱟᱢ ᱛᱚᱞᱚᱜ ᱠᱟᱱᱟ, ᱛᱚᱛᱚ ᱚᱱᱟ ᱞᱟᱦᱟ ᱨᱮᱫᱚ ᱦᱟᱸᱜ ᱦᱟᱹᱱᱤ ᱱᱟᱹᱭ ᱥᱟᱛᱮ ᱫᱚ ᱨᱤᱞᱮᱥᱚᱱ ᱫᱚ ᱛᱟᱦᱮᱱ ᱠᱟᱱ ᱛᱟᱠᱚ ᱜᱮᱭᱟ᱾ ᱟᱨ ᱚᱠᱟᱴᱟᱜ ᱨᱤᱞᱮᱥᱚᱱ ᱱᱟᱦᱟᱜ ᱵᱟᱝ ᱠᱚᱱᱴᱤᱱᱤᱭᱩ ᱠᱟᱱᱟ, ᱚᱸᱰᱮ ᱠᱷᱚᱱ ᱟᱢ ᱵᱨᱮᱠᱟᱯ ᱦᱮᱡ ᱫᱟᱲᱮᱭᱟᱜᱼᱟᱢ᱾ ᱛᱚ ᱱᱤᱭᱟᱹ ᱫᱚ ᱠᱮᱨᱮᱠᱴᱟᱨ ᱞᱮᱥ ᱨᱮᱱᱟᱜ ᱫᱚ ᱠᱳᱱᱳ ᱵᱮᱯᱟᱨ ᱜᱮ ᱵᱟᱝ ᱠᱟᱱᱟ᱾ ᱵᱮᱥᱴ ᱯᱷᱨᱮᱱᱰ, ᱤᱧ ᱢᱟ ᱱᱩᱠᱩ ᱥᱟᱛᱮ ᱫᱤᱱ ᱫᱟᱦᱟᱲᱤᱧ ᱪᱟᱞᱟᱜᱼᱟ, ᱤᱧ ᱢᱤᱫᱴᱮᱡ ᱠᱩᱴᱩᱢᱤᱧ ᱯᱮ, ᱠᱤᱱᱛᱩ ᱱᱤᱭᱟᱹ ᱫᱚ ᱵᱟᱝ ᱠᱟᱱᱟ᱾ ᱤᱧ ᱟᱡᱚ ᱦᱚᱸᱧ ᱟᱡᱚ ᱫᱟᱲᱮᱭᱟᱠᱚᱣᱟ, ᱩᱱᱠᱩ ᱥᱟᱛᱮ ᱛᱟᱦᱮᱸ ᱦᱚᱸᱧ ᱫᱟᱲᱮᱭᱟᱜᱼᱟ, ᱠᱤᱱᱛᱩ ᱟᱞᱮ ᱢᱚᱫᱽᱫᱷᱮ ᱨᱮ ᱚᱱᱟ ᱵᱚᱭᱦᱟ ᱥᱟᱹᱜᱟᱹᱭ ᱢᱮᱱᱟᱜ ᱛᱟᱞᱮᱭᱟ, ᱟᱞᱮ ᱵᱚᱱᱫᱷᱩᱛᱚ ᱥᱟᱹᱜᱟᱹᱭ ᱢᱮᱱᱟᱜ ᱛᱟᱞᱮᱭᱟ᱾ ᱡᱚᱨᱩᱨᱤ ᱵᱟᱝ ᱠᱟᱱᱟ ᱡᱮ ᱢᱤᱫ ᱦᱚᱲ ᱠᱚᱠᱮ ᱠᱟᱛᱮ ᱥᱮ ᱩᱱᱤᱭᱟᱜ ᱟᱭᱟᱜ ᱡᱟᱦᱟᱸ ᱴᱷᱮᱡ ᱜᱮ ᱫᱩᱲᱩᱵ ᱠᱟᱛᱮ ᱪᱷᱚᱵᱤ ᱟᱠᱟᱱ ᱛᱮᱜᱮ ᱩᱱᱤ ᱫᱚ ᱟᱡᱨᱮᱱ ᱵᱚᱭᱯᱷᱨᱮᱱᱰ ᱠᱟᱱᱟᱭ᱾ ᱟᱨ ᱱᱤᱭᱟᱹ ᱞᱟᱹᱜᱤᱫ ᱛᱤᱧ ᱢᱮᱱᱟ, ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱟᱵᱚ ᱥᱟᱶᱛᱮ ᱥᱠᱨᱤᱱ ᱨᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚᱵᱚᱱ ᱧᱮᱞᱮ ᱠᱟᱱᱟ, ᱟᱹᱰᱤ ᱦᱚᱲ ᱜᱮ ᱡᱟᱹᱱᱤᱡ ᱵᱚᱱ ᱴᱷᱤᱠᱟᱹᱭᱮᱭᱟ, ᱡᱟᱦᱟᱸ ᱫᱚ ᱯᱟᱜᱽᱞᱤ ᱠᱩᱲᱤ ᱭᱩᱴᱤᱭᱩᱵ ᱪᱮᱱᱮᱞ ᱛᱮ ᱯᱷᱮᱢᱟᱥ ᱢᱮᱱᱟᱜ ᱟᱠᱟᱫᱮᱭᱟ, ᱡᱟᱦᱟᱸ ᱫᱚ ᱥᱨᱤᱛᱤ ᱧᱩᱛᱩᱢ ᱛᱟᱭ᱾ ᱠᱟᱛᱷᱟ ᱟᱵᱚᱱ ᱛᱮᱦᱮᱧᱟᱜ ᱡᱟᱦᱟᱸ ᱞᱮᱠᱟ ᱥᱟᱛᱟᱢ, ᱡᱟᱦᱟᱸ ᱞᱮᱠᱟ ᱥᱳᱥᱟᱞ ᱢᱤᱰᱤᱭᱟ ᱨᱮ ᱪᱚᱨᱪᱟ ᱨᱟᱠᱟᱵ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟ᱾ ᱪᱮᱫᱟᱜ ᱥᱮ ᱟᱹᱰᱤ ᱦᱚᱲ ᱯᱮ ᱠᱚᱢᱮᱱᱴ ᱮᱫ ᱛᱟᱦᱮᱸᱱᱟ ᱡᱮ ᱯᱟᱜᱽᱞᱤ ᱠᱩᱲᱤ ᱟᱹᱜᱩᱭᱟᱢ, ᱱᱚᱣᱟ ᱠᱚ ᱤᱫᱤ ᱠᱟᱛᱮ ᱪᱮᱫ ᱮ ᱞᱟᱹᱭᱟᱭ, ᱟᱨ ᱟᱯᱮ ᱠᱚᱣᱟᱜ ᱡᱟᱦᱟᱸ ᱰᱤᱢᱟᱱᱰ ᱠᱟᱱᱟ, ᱚᱱᱟ ᱱᱤᱦᱟᱹᱛ ᱯᱩᱨᱟᱹᱣ ᱞᱟᱜᱟᱜᱼᱟ᱾ ᱮᱱᱠᱷᱟᱱ ᱪᱚᱞᱚ, ᱫᱤᱫᱤ ᱢᱮᱱᱛᱮ ᱜᱤᱧ ᱢᱮᱛᱟᱢᱟ᱾ ᱱᱟᱥᱮᱱᱟᱜ ᱫᱤᱫᱤ ᱟᱢᱟᱜ ᱩᱯᱨᱩᱢ ᱮᱢ ᱞᱟᱹᱭ ᱞᱮᱠᱷᱟᱱ ᱟᱹᱰᱤ ᱱᱟᱯᱟᱭᱚᱜᱼᱟ᱾ ᱦᱳᱭ, ᱛᱚ ᱯᱟᱹᱦᱤᱞ ᱨᱮᱢᱟ ᱡᱚᱛᱚ ᱦᱚᱲ ᱯᱟᱜᱽᱞᱤ ᱠᱩᱲᱤ ᱯᱟᱦᱴᱟ ᱠᱷᱚᱱ ᱡᱚᱛᱚ ᱦᱚᱲ ᱥᱟᱹᱜᱩᱱ ᱟᱛᱟᱝ ᱫᱟᱨᱟᱢ ᱟᱨ ᱡᱚᱛᱚ ᱦᱚᱲ ᱜᱮ ᱡᱚᱦᱟᱨ᱾ ᱟᱨ ᱮᱸᱜᱟ ᱛᱮᱫᱚ ᱱᱟᱦᱟᱜ ᱠᱚ ᱢᱮᱛᱟᱹᱧᱟ ᱯᱟᱜᱽᱞᱤ ᱠᱩᱲᱤ, ᱠᱤᱱᱛᱩ ᱮᱸᱜᱟ ᱛᱮᱫᱚ ᱥᱢᱨᱤᱛᱤ ᱠᱟᱛᱮ ᱯᱮ ᱢᱮᱱ ᱫᱟᱲᱮᱣᱟᱹᱧᱟ᱾ ᱪᱚᱞᱚ, ᱮᱠᱟᱞ ᱟᱭᱢᱟ ᱥᱟᱨᱦᱟᱣ᱾ ᱫᱤᱥᱚᱢ ᱦᱚᱲ ᱠᱚ ᱡᱟᱦᱟᱸᱭ ᱠᱚ ᱡᱩᱫᱤ ᱱᱚᱣᱟ ᱞᱟᱭᱤᱵᱷ ᱥᱴᱨᱤᱢ ᱨᱮ ᱡᱚᱯᱲᱟᱣ ᱥᱟᱱᱟ ᱵᱚᱱᱟ, ᱱᱤᱛ ᱡᱟᱦᱟᱸ ᱞᱟᱭᱤᱵᱷ ᱪᱟᱞᱟᱜ ᱠᱟᱱᱟ ᱥᱮ ᱯᱟᱨᱥᱚᱱᱟᱞᱤ ᱫᱤᱫᱤ ᱴᱷᱮᱱ ᱡᱟᱦᱟᱱᱟᱜ ᱠᱩᱠᱞᱤ ᱛᱟᱦᱮᱱ ᱛᱟᱯᱮᱭᱟ, ᱚᱱᱟ ᱦᱚᱸᱯᱮ ᱫᱚᱦᱚ ᱫᱟᱲᱮᱭᱟᱜᱼᱟ᱾ ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱵᱟᱠᱷᱟᱱ ᱠᱚᱢᱮᱱᱴ ᱵᱚᱠᱥ ᱨᱮᱦᱚᱸ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱯᱮ ᱡᱚᱯᱲᱟᱣ ᱫᱟᱲᱮᱭᱟᱜᱼᱟ ᱯᱮ᱾ ᱮᱱᱠᱷᱟᱱ ᱮᱛᱚᱦᱚᱵ ᱨᱤᱧ ᱦᱤᱡᱩᱜᱼᱟ, ᱱᱚᱜᱼᱚᱭ ᱡᱟᱦᱟᱸ ᱞᱮᱠᱟ ᱱᱤᱛ ᱢᱟᱱᱮ ᱴᱚᱯᱤᱠ ᱡᱟᱦᱟᱸ ᱪᱟᱞᱟᱜ ᱠᱟᱱᱟ, ᱡᱟᱦᱟᱸ ᱫᱚ ᱞᱚᱵᱚ ᱦᱟᱸᱥᱫᱟ ᱤᱱᱴᱟᱨᱱᱮᱥᱱᱟᱞ ᱵᱞᱚᱜᱟᱨ, ᱩᱱᱤ ᱜᱟᱨᱞᱯᱷᱨᱮᱱᱰ ᱡᱟᱦᱟᱸ ᱥᱩᱥᱟᱭᱤᱰ ᱠᱮᱫᱟᱭ, ᱥᱳᱞᱳᱱᱤ ᱢᱩᱨᱢᱩ᱾ ᱮᱱᱠᱷᱟᱱ ᱱᱚᱣᱟ ᱨᱮ ᱡᱟᱦᱟᱸ ᱧᱮᱞᱚᱜ ᱠᱟᱱᱟ, ᱟᱢᱟᱜ ᱡᱟᱦᱟᱸ ᱵᱤᱪᱟᱹᱨ ᱫᱷᱟᱨᱟ ᱧᱮᱞᱚᱜ ᱠᱟᱱᱟ, ᱡᱟᱹᱥᱛᱤ ᱠᱷᱚᱱᱟᱜ ᱡᱟᱹᱥᱛᱤ ᱢᱟᱱᱮ ᱞᱚᱵᱚ ᱦᱟᱸᱥᱫᱟ ᱢᱟᱱᱮ ᱵᱤᱨᱳᱫᱷ ᱮ ᱠᱟᱱᱟ, ᱢᱮᱱᱠᱷᱟᱱ ᱱᱚᱝᱠᱟᱱᱟᱜ ᱴᱟᱜ ᱫᱚ ᱪᱮᱫᱟᱜ? ᱩᱱᱤᱭᱟᱜ ᱮᱜᱮᱱᱥᱴ ᱛᱮ ᱪᱮᱫᱟᱜ ᱵᱷᱤᱰᱤᱭᱳᱢ ᱛᱮᱭᱟᱨ ᱮᱫᱟ? ᱛᱚ ᱡᱚᱛᱚ ᱠᱷᱚᱱ ᱯᱷᱟᱨᱥᱴ ᱨᱮᱢᱟ ᱱᱤᱭᱟᱹ ᱠᱟᱛᱷᱟ ᱟᱵᱚ ᱵᱚᱱ ᱵᱟᱰᱟᱭ ᱢᱟ, ᱡᱩᱫᱤ ᱥᱟᱵ ᱠᱟᱜ ᱢᱮ ᱡᱟᱦᱟᱸᱭ ᱦᱚᱲ ᱡᱩᱫᱤ ᱠᱩᱢᱵᱽᱲᱩ ᱱᱟᱦᱟᱭ ᱵᱟᱝ ᱠᱟᱱᱟ, ᱛᱟᱦᱞᱮ ᱫᱚ ᱩᱱᱤ ᱫᱚ ᱢᱟᱱᱮ ᱞᱟᱹᱠᱛᱤ ᱫᱚ ᱵᱟᱝ ᱠᱟᱱᱟ, ᱩᱱᱤ ᱩᱠᱩᱜ ᱠᱟᱱᱟ᱾ ᱢᱟᱱᱮ ᱱᱤᱭᱟᱹ, ᱢᱟᱱᱮ ᱡᱟᱫᱟᱛᱟᱨ ᱱᱩᱭ ᱴᱷᱮᱡ ᱱᱤᱭᱟᱹ ᱞᱟᱹᱜᱤᱫ ᱜᱮ ᱪᱟᱞᱟᱜ ᱠᱟᱱᱟ ᱡᱮ ᱟᱢᱟᱜ ᱠᱤᱪᱷᱩ ᱱᱟ ᱠᱤᱪᱷᱩ ᱢᱮᱱᱟᱜᱼᱟ ᱯᱷᱚᱞᱴ, ᱡᱮ ᱞᱟᱹᱜᱤᱫ ᱛᱮ ᱟᱢ ᱛᱮᱦᱮᱧ ᱩᱠᱩ ᱨᱮ ᱱᱟᱦᱟᱜ ᱢᱮᱱᱟᱜ ᱢᱮᱭᱟ᱾ ᱡᱩᱫᱤ ᱟᱢᱟᱜ ᱡᱚᱠᱷᱚᱱ ᱠᱳᱱᱳ ᱵᱷᱩᱞ ᱵᱟᱹᱱᱩᱜ ᱛᱟᱢᱟ, ᱟᱢ ᱱᱟᱦᱟᱭ ᱵᱟᱹᱲᱤᱡ ᱱᱟᱦᱟᱭ ᱵᱟᱢ ᱠᱟᱹᱢᱤ ᱟᱠᱟᱫᱟ, ᱛᱟᱦᱞᱮ ᱫᱚ ᱪᱮᱫᱟᱜ ᱟᱢ ᱥᱟᱢᱟᱝ ᱨᱮ ᱵᱟᱢ ᱦᱤᱡᱩᱜ ᱠᱟᱱᱟ? ᱤᱧᱟᱹᱜ ᱠᱟᱨᱚᱱ ᱥᱚᱝᱵᱤᱫᱷᱟᱱ ᱤᱱᱟᱹ ᱜᱟᱱ ᱦᱚᱠ ᱮ ᱮᱢᱟᱣ ᱟᱠᱟᱫ ᱵᱚᱱᱟ, ᱤᱧ ᱦᱚᱲ ᱠᱚ ᱢᱮᱱ ᱫᱟᱲᱮᱭᱟᱹᱧᱟ ᱤᱧ ᱵᱟᱹᱲᱤᱡ ᱜᱤᱭᱟᱹᱧ, ᱠᱤᱱᱛᱩ ᱤᱧᱟᱹᱜ ᱯᱟᱹᱛᱭᱟᱹᱣ ᱢᱮᱱᱟᱜ ᱛᱤᱧᱟᱹ ᱡᱮ ᱤᱧ ᱵᱟᱹᱧ ᱵᱟᱹᱲᱤᱡ ᱠᱟᱫᱟ᱾ ᱛᱤᱦᱤᱧ ᱟᱢ ᱡᱩᱫᱤ ᱵᱟᱢ ᱵᱟᱹᱲᱤᱡ ᱠᱟᱫ, ᱛᱟᱦᱞᱮ ᱟᱢ ᱛᱤᱦᱤᱧ ᱟᱢ ᱦᱚᱲᱮᱢ ᱚᱠᱟᱭᱮᱱᱟ? ᱦᱮᱸᱥᱮ? ᱛᱚ ᱱᱤᱭᱟᱹ ᱠᱚ ᱠᱟᱛᱷᱟ ᱟᱨ ᱡᱟᱦᱟᱸ ᱞᱮᱠᱟ ᱠᱚᱞ ᱨᱮᱠᱚᱨᱰᱤᱝ ᱠᱚ ᱵᱷᱟᱭᱨᱟᱞᱚᱜ ᱠᱟᱱᱟ, ᱛᱚ ᱚᱱᱟ ᱠᱚ ᱛᱷᱨᱩ ᱛᱮᱜᱮ ᱦᱟᱸᱜ ᱱᱤᱛᱚᱜ ᱵᱟᱰᱟᱭᱚᱜ ᱠᱟᱱᱟ ᱡᱮ ᱦᱟᱸᱜ ᱵᱟᱝ, ᱠᱤᱪᱷᱩ ᱱᱟ ᱠᱤᱪᱷᱩ ᱫᱚ ᱦᱟᱸᱜ ᱢᱮᱱᱟᱜ ᱜᱮᱭᱟ ᱱᱩᱭᱟᱜ ᱱᱤᱝᱠᱤᱱᱟᱜ ᱵᱷᱤᱛᱨᱤ ᱨᱮ, ᱡᱮ ᱚᱱᱠᱟᱱ ᱟᱹᱰᱤ ᱞᱟᱹᱴᱩ ᱜᱮ ᱪᱤᱠᱟ ᱞᱮᱱᱟ, ᱡᱮ ᱞᱟᱹᱜᱤᱫ ᱛᱮ ᱛᱤᱦᱤᱧ ᱢᱤᱫᱴᱮᱱ ᱠᱩᱲᱤ ᱤᱱᱟᱹᱜ ᱜᱟᱱ ᱥᱴᱨᱚᱝ ᱣᱩᱢᱮᱱ ᱠᱟᱱᱟᱭ, ᱩᱱᱤ ᱛᱤᱦᱤᱧ ᱱᱤᱭᱟᱹ ᱫᱷᱩᱲᱤ ᱫᱷᱟᱹᱨᱛᱤ ᱨᱮ ᱱᱟᱦᱟᱜ ᱵᱟᱹᱱᱩᱭᱟ᱾ ᱛᱚ ᱚᱱᱟ ᱞᱟᱹᱜᱤᱫ ᱛᱮ ᱡᱟᱫᱟᱛᱟᱨ ᱩᱱᱤ ᱴᱷᱮᱱ ᱯᱷᱳᱠᱟᱥ ᱡᱮ ᱵᱟᱝ, ᱡᱩᱫᱤ ᱟᱢ ᱡᱩᱫᱤ ᱠᱨᱤᱢᱤᱱᱟᱞ ᱮᱢ ᱵᱟᱝ ᱠᱟᱱᱟ ᱥᱮ ᱟᱢ ᱵᱟᱢ ᱠᱨᱟᱭᱤᱢ ᱟᱠᱟᱫᱟ, ᱛᱤᱦᱤᱧ ᱟᱢ ᱚᱠᱟᱭᱮᱱᱟᱢ? ᱛᱚ ᱚᱱᱟ ᱞᱟᱹᱜᱤᱫ ᱛᱮᱜᱮ ᱦᱟᱸᱜ ᱡᱟᱫᱟᱛᱟᱨ ᱡᱮ ᱵᱟᱝ, ᱠᱩᱪ ᱛᱚ ᱦᱮ᱾ ᱛᱚ ᱚᱱᱟ ᱞᱟᱹᱜᱤᱫ ᱛᱮ ᱟᱢ ᱛᱤᱦᱤᱧ ᱟᱢᱟᱜ ᱢᱮᱫᱦᱟ ᱩᱫᱩᱜ ᱵᱟᱢ, ᱢᱟᱱᱮ ᱵᱟᱢ ᱦᱤᱡᱩᱜ ᱠᱟᱱᱟᱢ, ᱥᱮ ᱟᱢᱟᱜ ᱡᱟᱦᱟᱸ ᱞᱮᱠᱟ ᱛᱟᱢ ᱡᱮ ᱵᱟᱝ ᱤᱧ ᱱᱤᱝᱠᱟ ᱵᱟᱹᱧ ᱠᱟᱹᱢᱤ ᱟᱠᱟᱫᱟᱹᱧ, ᱥᱮ ᱡᱚᱛᱚ ᱠᱷᱚᱱ ᱞᱟᱹᱴᱩ ᱠᱟᱛᱷᱟ ᱢᱟ ᱟᱨᱦᱚᱸ ᱱᱤᱭᱟᱹ ᱠᱟᱱᱟ ᱫᱮᱵᱟᱥᱤᱥ, ᱟᱢᱤᱧ ᱞᱟᱹᱭ ᱢᱟ ᱡᱮ ᱛᱤᱦᱤᱧ ᱟᱵᱚ ᱡᱩᱫᱤ ᱡᱟᱦᱟᱸᱭ ᱡᱩᱫᱤ, ᱫᱩᱞᱟᱹᱲ ᱨᱮᱱᱟᱜ ᱠᱟᱛᱷᱟᱧ ᱢᱮᱱᱟ, ᱠᱟᱨᱚᱱ ᱱᱤᱭᱟᱹ ᱡᱤᱱᱤᱥ ᱜᱮ ᱦᱟᱸᱜ ᱫᱩᱞᱟᱹᱲ ᱛᱮᱜᱮ ᱦᱟᱸᱜ ᱤᱭᱟᱹᱣ ᱠᱟᱱᱟ, ᱥᱴᱟᱨᱴᱤᱝ ᱠᱟᱱᱟ᱾ ᱡᱟᱦᱟᱸᱭ ᱱᱟᱦᱟᱜ ᱥᱟᱹᱨᱤ ᱡᱩᱫᱤ ᱵᱚᱱ ᱫᱩᱞᱟᱹᱲ ᱠᱚᱣᱟ, ᱛᱤᱦᱤᱧ ᱩᱱᱤ ᱫᱷᱩᱲᱤ ᱫᱷᱟᱹᱨᱛᱤ ᱨᱮ ᱵᱟᱹᱱᱩᱭᱟ, ᱱᱟ ᱩᱱᱤ ᱡᱟᱭᱜᱟ, ᱚᱱᱟ ᱡᱟᱭᱜᱟ ᱨᱮ ᱩᱱᱤ ᱥᱮᱴᱮᱨ ᱞᱮᱱᱟ, ᱚᱯᱷᱩᱨᱚᱱᱛᱚ ᱩᱱᱤ ᱪᱮᱫ ᱮ ᱪᱤᱠᱟ ᱠᱮᱫᱟ? ᱜᱚᱴᱟ ᱥᱳᱥᱟᱞ ᱢᱤᱰᱤᱭᱟ ᱠᱷᱚᱡ ᱱᱟᱦᱟᱜ ᱡᱚᱛᱚ ᱠᱤᱪᱷᱩ ᱰᱤᱞᱤᱴ ᱠᱮᱜᱼᱟ᱾ ᱛᱟᱦᱞᱮ ᱱᱚᱰᱮ ᱠᱷᱚᱡ ᱟᱵᱚ, ᱱᱚᱰᱮ ᱠᱷᱚᱡ ᱦᱟᱸᱜ ᱪᱮᱫ ᱵᱚᱱ ᱵᱩᱡᱷᱟᱹᱣᱟ? ᱢᱟ ᱞᱟᱹᱭ ᱢᱮ᱾ ᱱᱤᱭᱟᱹ ᱫᱚ ᱫᱤᱥᱚᱢ ᱦᱚᱲ ᱜᱮ ᱦᱟᱸᱜ ᱠᱚ ᱵᱤᱪᱟᱹᱨᱟ᱾ ᱮᱠᱮᱵᱟᱨᱮ ᱵᱩᱡᱷᱟᱹᱣᱮᱱ ᱜᱮᱭᱟ, ᱫᱤᱫᱤ᱾ ᱮᱱᱠᱷᱟᱱ ᱦᱚᱸᱜᱼᱚᱭ ᱱᱚᱣᱟ ᱡᱟᱦᱟᱸ ᱯᱷᱟᱥᱴ ᱡᱟᱦᱟᱸ ᱴᱚᱯᱤᱠ, ᱯᱷᱟᱥᱴ ᱯᱚᱭᱮᱱᱴ ᱡᱟᱦᱟᱸᱢ ᱨᱚᱲ ᱠᱮᱫᱟ, ᱡᱮ ᱱᱤᱛ ᱫᱷᱟᱹᱵᱤᱡ ᱪᱮᱫᱟᱜ ᱵᱟᱭ ᱦᱤᱡᱩᱜ ᱠᱟᱱᱟ ᱥᱳᱥᱟᱞ ᱢᱤᱰᱤᱭᱟ ᱛᱮ? ᱮᱱᱠᱷᱟᱱ ᱱᱤᱛᱚᱜ ᱠᱤᱪᱷᱩ ᱜᱟᱱ ᱠᱚᱞ ᱨᱮᱠᱚᱨᱰᱤᱝ, ᱚᱱᱟ ᱥᱟᱶᱛᱮ ᱠᱤᱪᱷᱩ ᱜᱟᱱ ᱢᱮᱥᱮᱡᱽ ᱠᱚ ᱥᱮᱭᱟᱨ ᱮᱫᱟ, ᱡᱟᱦᱟᱸ ᱨᱮ ᱟᱸᱡᱚᱢᱚᱜ ᱠᱟᱱᱟ ᱡᱮ ᱞᱚᱵᱚ ᱦᱟᱸᱥᱫᱟᱭ ᱨᱚᱲ ᱮᱫᱟᱭ, ᱤᱧ ᱡᱩᱫᱤ ᱥᱳᱥᱟᱞ ᱢᱤᱰᱤᱭᱟ ᱨᱮ ᱦᱮᱡ ᱠᱟᱛᱮ ᱪᱮᱫ ᱤᱧ ᱧᱟᱢᱟ? ᱤᱧ ᱰᱟᱭᱨᱮᱠᱴ ᱠᱳᱨᱴ ᱨᱤᱧ ᱪᱟᱞᱟᱜᱼᱟ, ᱠᱳᱨᱴ ᱨᱮᱜᱮ ᱤᱧᱟᱹᱜ ᱵᱤᱪᱟᱹᱨ ᱦᱩᱭᱩᱜᱼᱟ, ᱠᱳᱨᱴ ᱨᱮ ᱤᱧ ᱯᱨᱩᱯᱷ ᱤᱧ ᱮᱢᱟ᱾ ᱱᱚᱜᱼᱚᱭ ᱱᱚᱣᱟ ᱠᱷᱟᱹᱛᱤᱨ ᱮ ᱞᱟᱹᱭ ᱠᱟᱱᱟ ᱪᱮᱛᱟ ᱥᱳᱥᱟᱞ ᱢᱤᱰᱤᱭᱟ ᱨᱮ ᱵᱟᱭ ᱦᱤᱡᱩᱜ ᱠᱟᱱᱟ᱾ ᱪᱮᱫ ᱮᱢ ᱞᱟᱹᱭᱟ? ᱟᱪᱪᱷᱟ, ᱪᱚᱞᱚ ᱴᱷᱤᱠ ᱜᱮᱭᱟ᱾ ᱛᱟᱦᱞᱮ ᱟᱢ ᱛᱟᱦᱞᱮ ᱤᱱᱟᱹᱜ ᱜᱮ ᱡᱩᱫᱤ ᱞᱤᱜᱟᱞ ᱯᱨᱚᱥᱮᱥ ᱛᱮ ᱡᱚᱠᱷᱚᱱ ᱦᱟᱸᱜ ᱢᱟ ᱪᱟᱞᱟᱜ ᱥᱟᱱᱟᱣ ᱠᱟᱜ ᱢᱮᱭᱟ, ᱟᱢ ᱛᱟᱦᱞᱮ ᱥᱳᱥᱟᱞ ᱢᱤᱰᱤᱭᱟ ᱤᱱᱟᱹᱜ ᱜᱟᱱ ᱠᱚ ᱴᱨᱳᱞ ᱮᱫ ᱢᱮᱭᱟ ᱠᱚ, ᱛᱟᱦᱞᱮ ᱟᱢ ᱠᱳᱨᱴ ᱪᱟᱞᱟᱜ ᱢᱮ, ᱟᱢ ᱦᱟᱭ ᱠᱳᱨᱴ ᱪᱟᱞᱟᱜ ᱢᱮ, ᱪᱤᱠᱟᱛᱮ ᱤᱧ ᱪᱮᱛᱟᱱ ᱛᱮ ᱱᱤᱱᱟᱹᱜ ᱜᱟᱱ ᱮᱞᱤᱜᱮᱥᱚᱱ ᱞᱟᱜᱟᱜ ᱠᱟᱱᱟ, ᱪᱮᱫᱟᱜ? ᱛᱟᱦᱞᱮ ᱡᱚᱛᱚ ᱠᱟᱱᱟ ᱵᱚᱱ ᱟᱵᱚ ᱚᱯᱚᱨᱟᱫᱷᱤ᱾ ᱟᱢᱟᱜ ᱠᱚᱲᱟᱢ ᱨᱮ ᱤᱱᱟᱹᱜ ᱜᱟᱱ ᱫᱚᱢ ᱵᱟᱹᱱᱩᱜ ᱛᱟᱢᱟ, ᱟᱢ ᱱᱤᱡᱮᱨ ᱛᱮ ᱵᱟᱢ ᱢᱮᱱ ᱫᱟᱲᱮᱭᱟᱜ ᱠᱟᱱᱟ ᱡᱮ ᱤᱧ ᱫᱚ ᱢᱤᱫᱴᱮᱱ ᱚᱯᱚᱨᱟᱫᱷᱤᱧ ᱵᱟᱝ ᱠᱟᱱᱟ᱾ ᱤᱱᱟᱹᱜ ᱜᱟᱱ ᱡᱩᱫᱤ ᱟᱢᱮᱢ ᱱᱤᱥᱯᱟᱯ ᱜᱮᱭᱟᱢ, ᱟᱢᱮᱢ ᱢᱟᱱᱮ ᱚᱯᱚᱨᱟᱫᱷᱤᱢ ᱵᱟᱝ ᱠᱟᱱᱟ, ᱛᱟᱦᱞᱮ ᱟᱢ ᱪᱟᱞᱟᱜ ᱢᱮ, ᱵᱮᱡᱷᱤᱡᱷᱚᱠ ᱪᱟᱞᱟᱜ ᱢᱮ᱾ ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱟᱢ ᱰᱮᱯᱷᱤᱱᱮᱴᱞᱤ ᱪᱟᱞᱟᱜ ᱢᱮ᱾ ᱱᱤᱭᱟᱹ ᱫᱚ ᱡᱟᱥᱴ ᱠᱷᱟᱹᱞᱤ ᱢᱤᱫᱴᱮᱱ ᱮᱠᱥᱠᱤᱭᱩᱡ ᱠᱟᱱᱟ ᱫᱮᱵᱟᱥᱤᱥ, ᱟᱫᱟᱨᱣᱟᱭᱤᱡ ᱫᱚ ᱪᱮᱫ ᱠᱷᱟᱡ ᱪᱮᱫ ᱜᱮ ᱵᱟᱝ ᱠᱟᱱᱟ, ᱡᱟᱥᱴ ᱠᱟᱱᱟ ᱮᱠᱥᱠᱤᱭᱩᱡ, that's it. ᱮᱠᱟᱞ, ᱮᱱᱠᱷᱟᱱ ᱩᱱᱟᱹᱜ ᱠᱚᱱᱯᱷᱤᱰᱮᱱᱥ ᱥᱟᱶᱛᱮ ᱪᱤᱠᱟᱹ ᱞᱮᱠᱟᱛᱮᱢ ᱞᱟᱹᱭ ᱮᱫᱟ ᱡᱮ ᱱᱩᱭᱟᱜ ᱜᱮ ᱫᱳᱥ ᱢᱮᱱᱟᱜ ᱟᱠᱟᱫᱟ? ᱱᱤᱛᱚᱜ ᱡᱟᱦᱟᱸ ᱞᱮᱠᱟ ᱥᱳᱥᱟᱞ ᱢᱤᱰᱤᱭᱟ ᱨᱮ ᱧᱮᱞᱚᱜ ᱠᱟᱱᱟ, ᱡᱟᱦᱟᱸᱭ ᱵᱟᱹᱪᱩᱜ ᱟᱠᱟᱫᱮᱭᱟ, ᱩᱱᱤᱭᱟᱜ ᱤᱫᱤ ᱠᱟᱛᱮ ᱚᱱᱠᱟ ᱪᱚᱨᱪᱟ ᱵᱟᱝ ᱞᱟᱹᱠᱛᱤ ᱠᱟᱱ ᱨᱮᱦᱚᱸ, ᱡᱟᱦᱟᱸ ᱞᱮᱠᱟ ᱠᱟᱛᱷᱟ ᱠᱚ ᱨᱟᱠᱟᱵ ᱮᱫᱟ, ᱩᱱᱤ ᱪᱮᱛᱟᱱ ᱨᱮ ᱡᱟᱦᱟᱸ ᱞᱮᱠᱟ ᱮᱞᱤᱜᱮᱥᱚᱱ ᱠᱚ ᱞᱟᱜᱟᱣ ᱮᱫᱟ, ᱪᱮᱫ ᱮᱢ ᱞᱟᱹᱭᱟ? ᱛᱚ ᱧᱮᱞ ᱢᱮ, ᱮᱞᱤᱜᱮᱥᱚᱱ ᱤᱱᱟᱹᱜ ᱠᱚᱱᱯᱷᱤᱰᱮᱱᱥ ᱥᱟᱞᱟᱜ ᱛᱮ ᱱᱤᱭᱟᱹ ᱛᱮᱜᱤᱧ ᱢᱮᱱᱟ, ᱧᱮᱞ ᱢᱮ, ᱦᱚᱭ ᱡᱚᱛᱷᱮᱥᱴᱚ ᱢᱟᱱᱮ ᱞᱟᱹᱴᱩ ᱠᱟᱹᱱᱟᱹᱧ, ᱚᱠᱟᱴᱟᱜ ᱥᱟᱹᱦᱤ ᱚᱠᱟᱴᱟᱜ ᱜᱟᱞᱟᱛ, ᱪᱮᱫ ᱡᱤᱱᱤᱥ ᱞᱮᱠᱟ ᱢᱤᱫᱴᱮᱱ, ᱢᱟᱱᱮ ᱵᱟᱠᱚ ᱢᱮᱱ ᱠᱟᱫᱟ, ᱢᱤᱫᱴᱮᱱ ᱠᱟᱹᱴᱤᱡ ᱨᱮ ᱱᱟᱦᱟᱜ ᱟᱵᱚ ᱵᱚᱱ ᱯᱟᱲᱦᱟᱣ ᱠᱟᱱᱟ ᱵᱷᱟᱵᱽ ᱥᱚᱢᱯᱨᱚᱥᱟᱨᱚᱱ᱾ ᱟᱢᱟᱜ ᱵᱚᱰᱤ ᱞᱮᱝᱜᱩᱭᱮᱡᱽ, ᱟᱢᱟᱜ ᱠᱟᱛᱷᱟ ᱵᱟᱨᱛᱟ ᱛᱮᱜᱮ ᱦᱟᱸᱜ ᱵᱚᱱ ᱵᱩᱡᱷᱟᱹᱣᱟ ᱟᱢ ᱚᱠᱟ ᱨᱮᱱ ᱠᱟᱱᱟᱢ ᱟᱨ ᱪᱮᱫ ᱞᱮᱠᱟᱱ ᱡᱟᱭᱜᱟ ᱠᱷᱚᱱ, ᱟᱢᱟᱜ ᱢᱮᱱᱴᱟᱞᱤᱴᱤ ᱪᱮᱫ ᱞᱮᱠᱟ ᱛᱟᱢ᱾ ᱟᱢᱟᱜ ᱡᱚᱠᱷᱚᱱ ᱚᱱᱮ ᱯᱳᱭᱞᱳ ᱨᱮᱜᱤᱧ ᱢᱮᱱ ᱠᱮᱫᱟ, ᱟᱢᱟᱜ ᱡᱚᱠᱷᱚᱱ ᱵᱟᱹᱱᱩᱜ ᱛᱟᱢᱟ ᱪᱮᱫ ᱫᱳᱥ ᱦᱚᱸ, ᱪᱮᱫᱟᱜ ᱟᱢ ᱥᱟᱢᱟᱝ ᱨᱮ ᱵᱟᱢ ᱦᱤᱡᱩᱜ ᱠᱟᱱᱟ? ᱛᱤᱦᱤᱧ ᱟᱢ ᱪᱮᱛᱟᱱ ᱨᱮ ᱤᱱᱟᱹᱜ ᱜᱟᱱ ᱮᱞᱤᱜᱮᱥᱚᱱ ᱞᱟᱜᱟᱜ ᱠᱟᱱᱟ, ᱛᱤᱦᱤᱧ ᱟᱢ ᱦᱚᱲᱮᱢ ᱚᱠᱟᱭᱮᱱᱟᱢ? ᱱᱤᱭᱟᱹ ᱜᱮ ᱢᱟ ᱟᱹᱰᱤ ᱞᱟᱹᱴᱩ ᱠᱩᱠᱞᱤ ᱠᱟᱱᱟ᱾ ᱟᱢ ᱡᱮᱢ ᱞᱟᱹᱭᱚᱜ ᱠᱟᱱᱟ, "ᱵᱟᱝ, ᱤᱧ ᱫᱚ ᱪᱮᱫ ᱫᱚ ᱵᱟᱹᱧ ᱪᱤᱠᱟᱹ ᱠᱟᱫᱟ", ᱠᱤᱱᱛᱩ where are you now? ᱟᱢ ᱛᱤᱦᱤᱧ ᱟᱢᱮᱢ ᱚᱠᱟᱭᱮᱱᱟᱢ? ᱤᱧ ᱡᱟᱦᱟᱸᱭ ᱟᱹᱣᱲᱤ ᱥᱟᱹᱣᱲᱤ ᱛᱮ ᱡᱟᱦᱟᱸᱭ ᱠᱚ ᱫᱳᱥᱮᱧᱟ, ᱤᱧ ᱛᱷᱤᱨ ᱛᱷᱟᱨᱤᱧ ᱛᱟᱦᱮᱱᱟ? ᱛᱤᱥ ᱠᱷᱟᱡ ᱛᱤᱥ ᱦᱚᱸ ᱵᱟᱝ᱾ ᱛᱟᱦᱞᱮ ᱱᱚᱸᱰᱮ ᱠᱷᱚᱡ ᱜᱮ ᱵᱩᱡᱷᱟᱹᱜ ᱠᱟᱱᱟ ᱫᱮᱵᱟᱥᱤᱥ ᱡᱮ ᱱᱩᱭᱟᱜ ᱢᱚᱱᱮ ᱨᱮᱫᱚ ᱡᱟᱦᱟᱱᱟᱜ ᱠᱷᱳᱴ ᱫᱚ ᱢᱮᱱᱟᱜ ᱜᱮᱭᱟ, ᱟᱨ ᱚᱱᱠᱟ ᱜᱮ ᱩᱱᱤ ᱢᱮᱱᱴᱟᱞᱤ ᱴᱚᱨᱪᱟᱨ ᱟᱠᱟᱫᱮᱭᱟᱭ᱾ ᱱᱤᱭᱟᱹ ᱫᱚ ᱱᱟᱦᱟᱜ ᱪᱮᱫ ᱠᱩᱲᱤ ᱜᱤᱫᱽᱨᱟᱹ ᱥᱮ ᱟᱫᱟᱨᱥ ᱠᱚᱲᱟ ᱜᱤᱫᱽᱨᱟᱹ ᱦᱚᱸ ᱚᱱᱠᱟ ᱠᱚ ᱯᱷᱮᱥ ᱟᱠᱟᱫᱟ ᱠᱚ, ᱵᱟᱹᱧ ᱢᱮᱱᱟ ᱡᱮ ᱚᱱᱞᱤ ᱯᱷᱚᱨ ᱠᱩᱲᱤ ᱜᱤᱫᱽᱨᱟᱹ ᱜᱮ ᱱᱤᱭᱟᱹ ᱢᱮᱱᱴᱟᱞᱤ ᱴᱚᱨᱪᱟᱨ ᱠᱚ ᱯᱷᱮᱥ ᱮᱫᱼᱟ, ᱠᱚᱲᱟ ᱜᱤᱫᱽᱨᱟᱹ ᱠᱚ ᱯᱷᱮᱥ ᱮᱫᱼᱟ ᱠᱚ᱾ ᱛᱚ ᱩᱱᱤ ᱱᱟᱦᱟᱜ ᱵᱩᱡᱷᱟᱹᱣ ᱠᱟᱫᱟᱭ ᱡᱮ ᱩᱱᱤ ᱪᱮᱫ ᱞᱮᱠᱟ ᱩᱱᱤ ᱴᱚᱨᱪᱟᱨ ᱫᱤ ᱠᱟᱱ ᱛᱟᱦᱮᱱᱟ᱾ ᱟᱨ ᱢᱟᱱᱮ ᱱᱚᱰᱮ ᱫᱚ ᱦᱟᱸᱜ ᱵᱟᱹᱧ ᱢᱮᱱᱟ, ᱠᱟᱨᱚᱱ ᱫᱚ ᱱᱚᱰᱮ ᱫᱚ ᱥᱢᱨᱤᱛᱤ ᱦᱚᱸᱭ ᱜᱚᱞᱯᱚᱭᱮᱜᱼᱟ, ᱠᱤᱱᱛᱩ ᱯᱟᱜᱽᱞᱤ ᱠᱩᱲᱤ ᱫᱚ ᱯᱟᱜᱽᱞᱤ ᱠᱩᱲᱤ ᱠᱟᱱᱟᱭ᱾ ᱛᱚ ᱢᱤᱫᱴᱮᱱ ᱠᱩᱲᱤ ᱜᱤᱫᱽᱨᱟᱹ ᱦᱤᱥᱟᱹᱵ ᱛᱮ ᱢᱮᱱᱫᱟ ᱢᱮᱱᱴᱟᱞᱤ ᱴᱚᱨᱪᱟᱨ ᱵᱟᱝ ᱮᱢᱚᱱ ᱢᱤᱫᱴᱮᱱ ᱡᱤᱱᱤᱥ ᱠᱟᱱᱟ ᱵᱟᱝ ᱫᱮᱵᱟᱥᱤᱥ, ᱪᱮᱫ ᱛᱟᱨᱤᱧ ᱢᱮᱱᱟ, ᱢᱟᱱᱮ ᱟᱹᱰᱤ ᱮᱠᱥᱴᱨᱤᱢ ᱞᱮᱵᱮᱞ ᱨᱮ ᱡᱩᱫᱤ ᱟᱢᱮᱢ ᱴᱚᱨᱪᱟᱨ ᱢᱮᱭᱟ ᱛᱚᱵᱮ ᱠᱷᱟᱡ ᱜᱮ ᱠᱤᱱᱛᱩ ᱱᱤᱝᱠᱟᱱ ᱰᱟᱦᱟᱨ ᱨᱮ, ᱟᱨ ᱚᱱᱟ ᱨᱮᱜᱮ ᱧᱮᱞᱚᱜ ᱵᱩᱡᱷᱟᱹᱜ ᱠᱟᱱᱟ ᱠᱚᱞ ᱨᱮᱠᱚᱨᱰᱤᱝ ᱠᱚᱨᱮ ᱤᱱᱟᱹᱜ ᱨᱟᱜ ᱦᱚᱢᱚᱨ ᱟᱛᱮ ᱠᱩᱲᱤ ᱫᱚ ᱤᱱᱟᱹᱜ ᱩᱥᱟᱹᱨᱟ ᱫᱚ ᱵᱟᱠᱚ ᱨᱟᱹᱯᱩᱫᱚᱜᱼᱟ᱾ ᱟᱨ ᱛᱤᱦᱤᱧ ᱩᱱᱤ ᱠᱩᱲᱤ ᱨᱟᱹᱯᱩᱫ ᱠᱟᱛᱮ ᱛᱤᱦᱤᱧ ᱠᱤᱱᱛᱩ ᱱᱤᱭᱟᱹ ᱫᱷᱩᱲᱤ ᱫᱷᱟᱹᱨᱛᱤ ᱠᱤᱱᱛᱩ ᱠᱚ ᱵᱟᱹᱜᱤ ᱦᱚᱴᱚ ᱫᱟ᱾ ᱱᱚᱸᱰᱮ ᱠᱷᱚᱱ ᱜᱮ ᱵᱩᱡᱷᱟᱹᱜ ᱠᱟᱱᱟ ᱛᱟᱦᱞᱮ ᱚᱱᱟ ᱢᱮᱱᱴᱟᱞ ᱴᱚᱨᱪᱟᱨ ᱨᱮᱱᱟᱜ ᱞᱮᱵᱮᱞ ᱚᱠᱟ ᱞᱮᱵᱮᱞ ᱨᱮᱱᱟᱜ ᱛᱟᱦᱮᱸ ᱠᱟᱱᱟ᱾ ᱮᱠᱟᱞ, ᱦᱚᱸᱜᱼᱚᱭ ᱱᱚᱰᱮ ᱡᱟᱦᱟᱸ ᱠᱩᱠᱞᱤ ᱠᱚ ᱟᱹᱜᱩᱭ ᱫᱟᱠᱚ, ᱮᱠᱟᱞ ᱫᱤᱫᱤ, ᱦᱚᱸᱜᱼᱚᱭ ᱱᱚᱰᱮ ᱡᱟᱦᱟᱸ ᱠᱩᱠᱞᱤ ᱠᱚ ᱟᱹᱜᱩᱭ ᱫᱟᱠᱚ, ᱱᱚᱣᱟ ᱦᱚᱸᱛᱚ ᱦᱩᱭ ᱫᱟᱲᱮᱭᱟᱜᱼᱟ ᱡᱮ ᱩᱱᱤ ᱮᱴᱟᱜ ᱟᱨ ᱢᱤᱫᱴᱟᱝ ᱵᱚᱭᱯᱷᱨᱮᱱᱰ ᱠᱷᱟᱹᱛᱤᱨ ᱪᱮᱛᱟ ᱥᱩᱥᱟᱭᱤᱰ ᱦᱚᱸᱭ ᱫᱟᱲᱮᱭᱟᱜᱼᱟᱭ᱾ ᱦᱚᱸᱜᱼᱚᱭ ᱱᱚᱣᱟ ᱡᱟᱦᱟᱸ ᱠᱚ ᱟᱹᱜᱩᱭ ᱫᱟᱠᱚ, ᱡᱟᱦᱟᱸ ᱪᱤᱛᱟᱹᱨ ᱠᱚ ᱵᱷᱟᱭᱨᱟᱞ ᱮᱫᱟ, ᱡᱟᱦᱟᱸ ᱞᱮᱠᱟ ᱟᱢ ᱞᱚᱵᱚ ᱮᱜᱮᱱᱥᱴ ᱛᱮ ᱵᱷᱤᱰᱤᱭᱳᱢ ᱛᱮᱭᱟᱨ ᱮᱫᱟ, ᱚᱱᱠᱟ ᱜᱮ ᱡᱟᱦᱟᱸ ᱫᱚ ᱦᱟᱸᱜ ᱥᱳᱞᱳᱱᱤᱭᱟ ᱮᱜᱮᱱᱥᱴ ᱛᱮ ᱵᱷᱤᱰᱤᱭᱳ ᱛᱮᱭᱟᱨᱚᱜ ᱠᱟᱱᱟ, ᱠᱩᱠᱞᱤ ᱨᱟᱠᱟᱵ ᱠᱟᱱᱟ, ᱪᱮᱫ ᱮᱢ ᱞᱟᱹᱭᱟ? ᱫᱮᱵᱟᱥᱤᱥ, ᱱᱤᱭᱟᱹ ᱠᱚᱥᱪᱮᱱ ᱜᱤᱧ ᱢᱮᱱᱟ, ᱡᱟᱦᱟᱸᱭ ᱱᱤᱭᱟᱹ ᱠᱚ ᱠᱚᱥᱪᱮᱱ ᱠᱚᱠᱚ ᱨᱟᱠᱟᱵᱮᱜᱼᱟ ᱡᱮ ᱮᱴᱟᱜ ᱠᱚᱲᱟ ᱥᱟᱞᱟᱜ ᱮ ᱵᱟᱹᱲᱤᱡ ᱮᱱᱟᱭ, ᱪᱤᱠᱟᱭᱮᱱᱟᱭ, ᱫᱮᱵᱟᱥᱤᱥ, ᱱᱤᱭᱟᱹ ᱫᱚ ᱟᱹᱰᱤ ᱥᱴᱩᱯᱤᱰ ᱣᱟᱞᱟ ᱢᱤᱫᱴᱮᱱ ᱤᱭᱟᱹ ᱠᱟᱱᱟ᱾ ᱦᱚᱲ ᱠᱚᱠᱚ ᱠᱚᱢᱮᱱᱴ ᱮᱜᱼᱟ ᱠᱚ, ᱤᱧᱟᱹᱜ ᱨᱮᱠᱚ ᱠᱚᱢᱮᱱᱴ ᱮᱜᱼᱟ ᱠᱚ ᱡᱮ ᱱᱩᱭ ᱫᱚ ᱫᱤᱠᱩ ᱠᱚᱲᱟ ᱠᱷᱟᱹᱛᱤᱨ ᱛᱮ ᱱᱤᱝᱠᱟᱭᱟ, ᱟᱨ ᱤᱧ ᱠᱷᱩᱫ, ᱤᱧ ᱯᱟᱨᱥᱚᱱᱟᱞᱤ ᱤᱧ ᱠᱚᱞ ᱠᱟᱛᱮᱧ ᱢᱮᱛᱟ ᱠᱚᱣᱟ, ᱥᱟᱹᱨᱤᱱᱟᱜ ᱠᱤ ᱱᱤᱝᱠᱟ? ᱩᱱᱠᱩ ᱠᱚ ᱢᱮᱱᱟ ᱡᱮ ᱱᱩᱭ ᱫᱚ ᱟᱡᱨᱮᱱ ᱯᱷᱨᱮᱱᱰ ᱠᱟᱱᱟᱭ᱾ ᱟᱨ ᱟᱢ ᱢᱤᱫᱴᱮᱡ ᱫᱮᱵᱟᱥᱤᱥ, ᱟᱢ ᱢᱤᱫᱴᱮᱡ ᱠᱟᱛᱷᱟ ᱞᱟᱹᱭ ᱢᱮ, ᱡᱩᱫᱤ ᱩᱱᱤ ᱞᱟᱹᱜᱤᱫ ᱱᱟᱦᱟᱜ ᱵᱟᱭ ᱥᱩᱭᱥᱟᱭᱤᱰ ᱠᱟᱱᱟ, ᱛᱟᱦᱞᱮ ᱫᱚ ᱚᱱᱟ ᱨᱮᱫᱚ ᱩᱱᱠᱩ ᱠᱚ, ᱟᱡ ᱫᱟᱫᱟ ᱥᱟᱞᱟᱜ ᱤᱧ ᱜᱚᱞᱯᱚ ᱠᱮᱜᱼᱟ, ᱩᱱᱠᱩ ᱠᱚ ᱢᱮᱱᱮᱜᱼᱟ ᱡᱮ ᱵᱟᱝ, ᱩᱱᱤᱭᱟᱜ ᱧᱩᱛᱩᱢ ᱢᱮᱱᱟᱜᱼᱟ, ᱛᱟᱦᱞᱮ ᱩᱱᱤᱭᱟᱜ ᱡᱟᱦᱟᱸ ᱧᱩᱛᱩᱢ ᱱᱟᱦᱟᱜ ᱵᱟᱝ ᱛᱟᱦᱮᱸ ᱞᱮᱱ ᱠᱷᱟᱡ ᱫᱚ ᱮᱴᱟᱜ ᱦᱚᱲᱟᱜ ᱮ ᱞᱟᱹᱭ ᱠᱮᱭᱟᱭ ᱛᱚ, ᱮᱴᱟᱜ ᱦᱚᱲᱟᱜ ᱧᱩᱛᱩᱢ, ᱱᱩᱭ ᱞᱟᱹᱜᱤᱫ ᱛᱮ ᱤᱧ ᱫᱚ ᱱᱤᱝᱠᱟᱧ ᱦᱮᱨᱮᱥ ᱤᱫᱤᱧ ᱠᱟᱱᱟ, ᱦᱟᱝᱠᱟ ᱤᱫᱤᱧ ᱠᱟᱱᱟ, ᱛᱟᱦᱞᱮ ᱞᱚᱵᱚᱣᱟᱜ ᱧᱩᱛᱩᱢ ᱫᱚ ᱱᱟᱦᱟᱜ ᱪᱮᱫᱟᱜ ᱮᱢ ᱧᱩᱢᱟ? ᱱᱤᱭᱟᱹ ᱦᱚᱸᱛᱚ ᱢᱤᱫᱴᱮᱱ ᱜᱩᱱᱟᱹᱱ ᱨᱮᱱᱟᱜ ᱵᱮᱯᱟᱨ ᱠᱟᱱᱟ᱾ ᱟᱨ ᱡᱟᱦᱟᱸ ᱠᱚ ᱢᱮᱱᱮᱜᱼᱟ, ᱤᱧ ᱢᱮᱱᱟᱹᱧ ᱢᱤᱫᱴᱮᱱ ᱠᱩᱲᱤ ᱜᱤᱫᱽᱨᱟᱹ ᱦᱚᱯᱚᱱ ᱠᱟᱛᱮ ᱤᱧ ᱨᱮᱱ ᱟᱹᱰᱤ ᱜᱟᱱ ᱱᱤᱝᱠᱟ ᱯᱷᱨᱮᱱᱰ ᱢᱮᱱᱟᱜ ᱠᱚᱛᱤᱧᱟ, ᱠᱚᱲᱟ ᱯᱷᱨᱮᱱᱰ᱾ ᱤᱧ ᱫᱚ ᱡᱩᱫᱤᱧ ᱢᱮᱱᱟ ᱥᱟᱹᱨᱤ ᱠᱟᱛᱷᱟ, ᱤᱧ ᱜᱟᱛᱮ ᱠᱩᱲᱤ ᱫᱚ ᱱᱟᱦᱟᱜ ᱟᱹᱰᱤ ᱠᱚᱢ ᱢᱮᱱᱟᱜ ᱠᱚᱛᱤᱧᱟ᱾ ᱢᱤᱫᱴᱮᱱ ᱵᱟᱵᱟᱨ ᱜᱚᱴᱮᱡ ᱥᱠᱩᱞ ᱴᱤᱪᱟᱨ ᱛᱤᱧ, ᱩᱱᱠᱤᱱ ᱠᱤᱱ ᱵᱟᱱᱟᱨ ᱠᱚᱲᱟ ᱠᱟᱱᱟ ᱠᱤᱱ, ᱥᱮᱨᱩ ᱤᱥᱢᱟᱤᱞ ᱟᱨ ᱢᱤᱫᱴᱮᱱ ᱢᱮᱱᱟᱭ ᱛᱤᱧᱟᱹ ᱯᱨᱚᱥᱚᱱᱡᱤᱛ ᱦᱮᱢᱵᱨᱚᱢ᱾ ᱛᱚ ᱱᱩᱠᱩ ᱠᱟᱱ ᱛᱤᱧ ᱵᱮᱥᱴ ᱯᱷᱨᱮᱱᱰ᱾ ᱤᱧ ᱢᱟ ᱱᱩᱠᱩ ᱥᱟᱛᱮ ᱫᱤᱱ ᱫᱟᱦᱟᱲᱤᱧ ᱪᱟᱞᱟᱜ ᱟᱹᱧ, ᱤᱧ ᱢᱤᱛᱟᱹᱧ ᱠᱩᱴᱩᱢᱤᱧ ᱯᱮ, ᱠᱤᱱᱛᱩ ᱱᱤᱭᱟᱹ ᱫᱚ ᱵᱟᱝ ᱠᱟᱱᱟ, ᱤᱧ ᱟᱡᱚ ᱦᱚᱸᱧ ᱟᱡᱚ ᱫᱟᱲᱮᱭᱟᱠᱚᱣᱟ, ᱩᱱᱠᱩ ᱥᱟᱛᱮ ᱛᱟᱦᱮᱸ ᱦᱚᱸᱧ ᱫᱟᱲᱮᱭᱟᱜᱼᱟ, ᱠᱤᱱᱛᱩ ᱟᱞᱮ ᱢᱚᱫᱽᱫᱷᱮ ᱨᱮ ᱚᱱᱟ ᱵᱚᱭᱦᱟ ᱥᱟᱹᱜᱟᱹᱭ ᱢᱮᱱᱟᱜ ᱛᱟᱞᱮᱭᱟ, ᱟᱞᱮ ᱵᱚᱱᱫᱷᱩᱛᱚ ᱥᱟᱹᱜᱟᱹᱭ ᱢᱮᱱᱟᱜ ᱛᱟᱞᱮᱭᱟ᱾ ᱡᱟᱹᱨᱩᱨᱤ ᱵᱟᱝ ᱠᱟᱱᱟ ᱡᱮ ᱢᱤᱫ ᱦᱚᱲ ᱠᱚᱠᱮ ᱠᱟᱛᱮ ᱥᱮ ᱩᱱᱤᱭᱟᱜ ᱟᱭᱟᱜ ᱡᱟᱦᱟᱸ ᱴᱷᱮᱡ ᱜᱮ ᱫᱩᱲᱩᱵ ᱠᱟᱛᱮ ᱪᱷᱚᱵᱤ ᱟᱠᱟᱱ ᱛᱮᱜᱮ ᱩᱱᱤ ᱫᱚ ᱟᱡᱨᱮᱱ ᱵᱚᱭᱯᱷᱨᱮᱱᱰ ᱠᱟᱱᱟᱭ᱾ ᱟᱨ ᱱᱤᱭᱟᱹ ᱞᱟᱹᱜᱤᱫ ᱛᱤᱧ ᱢᱮᱱᱟ, ᱡᱩᱫᱤ ᱠᱟᱱ ᱠᱷᱟᱡ ᱦᱚᱸ, it is past. Past ᱧᱮᱞ ᱛᱮᱫᱚ ᱠᱤᱱᱛᱩ ᱟᱵᱚ ᱫᱚ ᱱᱟᱦᱟᱜ ᱢᱤᱫᱴᱮᱱ ᱠᱩᱲᱤ ᱫᱚ ᱵᱟᱵᱚᱱ ᱡᱟᱡᱽ ᱫᱟᱲᱮᱣᱟᱭᱟ, ᱦᱮᱸ ᱥᱮ? ᱛᱚ ᱱᱚᱜᱼᱚ ᱱᱚᱝᱠᱟᱱ ᱦᱩᱭᱱᱟ ᱠᱟᱛᱷᱟ᱾ ᱟᱨ ᱡᱩᱫᱤ ᱯᱟᱥᱴ ᱡᱩᱫᱤ, ᱟᱨ ᱱᱤᱭᱟᱹ ᱦᱚᱸ ᱟᱢᱟᱜ ᱠᱚᱥᱪᱮᱱ ᱦᱩᱭ ᱫᱟᱲᱮᱭᱟᱛᱟᱢᱟ ᱡᱮ ᱛᱟᱦᱞᱮ ᱛᱤᱦᱤᱧ ᱛᱟᱦᱞᱮ ᱪᱮᱫᱟᱜ ᱞᱚᱵᱚ ᱛᱟᱦᱞᱮ ᱟᱵᱚ ᱫᱚᱵᱚᱱ ᱫᱳᱥᱤ ᱵᱚᱱ ᱴᱷᱮᱨᱟᱣ ᱫᱮ ᱠᱟᱱᱟ? ᱩᱱᱤ ᱦᱚᱸ ᱚᱱᱟ ᱯᱟᱥᱴ ᱠᱟᱱ ᱛᱟᱭ᱾ ᱱᱤᱭᱟᱹ ᱞᱟᱹᱜᱤᱫ ᱛᱮ ᱫᱳᱥᱤ ᱵᱚᱱ ᱴᱷᱮᱨᱟᱣ ᱫᱮ ᱠᱟᱱᱟ, ᱠᱟᱨᱚᱱ ᱩᱱᱤ ᱫᱚ ᱦᱩᱭᱩᱜ ᱠᱟᱱᱟ ᱟᱡᱨᱮᱱ ᱜᱤᱫᱽᱨᱟᱹ ᱦᱚᱸ ᱜᱤᱫᱽᱨᱟᱹ᱾ ᱟᱵᱮᱱ ᱡᱩᱨᱤᱯᱟᱹᱨᱤ ᱵᱮᱱ ᱡᱟᱦᱟᱸ ᱞᱮᱠᱟᱣ ᱠᱟᱱᱟ, ᱰᱟᱡᱮᱱᱴ ᱢᱮᱴᱟᱨ, ᱠᱤᱱᱛᱩ ᱟᱢᱨᱮᱱ ᱛᱤᱦᱤᱧ ᱡᱮ ᱟᱢᱟᱜ ᱢᱟᱭᱟᱝ ᱡᱮ ᱛᱤᱦᱤᱧ ᱱᱚᱝᱠᱟ ᱤᱱᱟᱹᱜ ᱱᱟᱦᱟᱪᱟᱨ ᱠᱟᱛᱮ ᱡᱮ ᱟᱢᱨᱮᱱ ᱜᱤᱫᱽᱨᱟᱹ ᱡᱮ ᱦᱟᱨᱟᱜ ᱠᱟᱱᱟᱭ, ᱛᱚ ᱱᱤᱭᱟᱹ ᱠᱷᱚᱡ ᱞᱟᱹᱴᱩ ᱡᱤᱱᱤᱥ ᱫᱩᱠ ᱨᱮᱱᱟᱜ ᱠᱟᱛᱷᱟ ᱟᱨ ᱪᱮᱫ ᱦᱩᱭ ᱫᱟᱲᱮᱭᱟᱜᱼᱟ? ᱫᱮᱵᱟᱥᱤᱥ, ᱚᱱᱟᱜᱤᱧ ᱢᱮᱱᱟ, ᱥᱟᱹᱨᱤᱱᱟᱜ ᱜᱮ, ᱢᱟᱱᱮ ᱢᱤᱫᱴᱮᱱ ᱤᱱᱴᱟᱨᱱᱮᱥᱱᱟᱞ ᱵᱞᱚᱜᱟᱨ ᱦᱩᱭ ᱠᱟᱛᱮ ᱱᱤᱭᱟᱹ ᱡᱮ ᱛᱷᱚᱲᱟ ᱠᱟᱹᱴᱤᱡ ᱠᱟᱹᱴᱤᱡ ᱥᱮᱱᱥ ᱦᱚᱸ ᱡᱩᱫᱤ ᱵᱟᱝ ᱛᱟᱦᱮᱱ ᱛᱟᱭ ᱠᱷᱟᱡ, ᱟᱨ ᱚᱱᱟ ᱠᱷᱚᱡ ᱡᱚᱛᱚ ᱠᱷᱚᱡ ᱞᱟᱹᱴᱩ ᱠᱟᱛᱷᱟ ᱪᱮᱫ ᱢᱟᱥᱮ, ᱱᱤᱭᱟᱹ ᱞᱟᱹᱜᱤᱫ ᱛᱮᱠᱚ ᱫᱳᱥᱮ ᱠᱟᱱᱟ ᱡᱮ ᱩᱱᱤ ᱫᱚ ᱚᱱᱟ ᱥᱟᱹᱜᱟᱹᱭ ᱟᱹᱠᱤᱱᱟᱜ ᱡᱮ ᱫᱩᱞᱟᱹᱲ ᱥᱟᱹᱜᱟᱹᱭ ᱡᱮ ᱢᱮᱱᱟᱜ ᱛᱟᱹᱠᱤᱱᱟ, ᱥᱮ ᱵᱟᱯᱞᱟ ᱥᱟᱹᱜᱟᱹᱭ ᱡᱮ, ᱚᱱᱟ ᱫᱚ ᱠᱤᱱᱛᱩ ᱵᱟᱝ ᱛᱚᱯᱟᱜ ᱠᱟᱱᱟ, ᱚᱱᱟ ᱫᱚ ᱥᱟᱠᱟᱢ ᱫᱚ ᱦᱟᱸᱜ ᱵᱟᱠᱚ ᱚᱲᱮᱡ ᱠᱟᱫᱟ᱾ ᱚᱱᱟ ᱞᱟᱹᱜᱤᱫ ᱛᱮ ᱱᱤᱛ ᱦᱚᱸ ᱠᱤᱱᱛᱩ ᱩᱱᱤ ᱫᱚ ᱠᱤᱱᱛᱩ ᱟᱵᱚ ᱥᱟᱱᱛᱟᱲ ᱥᱚᱢᱟᱡᱽ ᱢᱟᱵᱚᱱ ᱵᱟᱲᱟᱭ ᱜᱮ, ᱢᱟᱱᱮ ᱤᱱᱟᱹᱜ ᱜᱟᱱ ᱤᱭᱟᱹ ᱫᱚ ᱦᱟᱸᱜ ᱵᱟᱝ ᱪᱟᱞᱟᱜᱼᱟ ᱡᱮ ᱠᱟᱹᱱᱩᱱᱤ ᱫᱚ ᱟᱵᱚ ᱫᱚ ᱥᱚᱢᱟᱡᱽ ᱦᱤᱥᱟᱹᱵ ᱛᱮᱜᱮ ᱵᱚᱱ ᱵᱟᱯᱞᱟᱜ ᱟᱵᱚᱱ᱾ ᱛᱚ ᱱᱤᱛ ᱦᱚᱸ ᱠᱤᱱᱛᱩ ᱥᱟᱠᱟᱢ ᱫᱚ ᱵᱟᱝ ᱚᱲᱮᱡ ᱠᱟᱱᱟ, ᱱᱤᱭᱟᱹ ᱞᱟᱹᱜᱤᱫ ᱛᱮᱜᱮ ᱱᱩᱭ ᱫᱚ ᱟᱡᱨᱮᱱ ᱢᱤᱥᱮᱥ ᱠᱟᱱ ᱜᱮᱭᱟ, ᱢᱤᱥᱮᱥ ᱦᱟᱸᱥᱫᱟ ᱜᱮᱭ ᱛᱟᱦᱮᱱᱟ᱾ ᱚᱱᱟ ᱞᱟᱹᱜᱤᱫ ᱛᱮ ᱱᱩᱭ ᱴᱷᱮᱱ ᱠᱤᱱᱛᱩ ᱡᱟᱫᱟ ᱜᱮ ᱮᱞᱤᱜᱮᱥᱚᱱ ᱞᱟᱜᱟᱜ ᱠᱟᱱᱟ᱾ ᱪᱚᱞᱚ, ᱤᱧ ᱱᱚᱣᱟ ᱡᱟᱦᱟᱸ ᱵᱟᱨᱭᱟ ᱴᱚᱯᱤᱠ ᱦᱤᱡᱩᱜ ᱠᱟᱱᱟ, ᱱᱚᱣᱟ ᱨᱤᱧ ᱠᱟᱛᱷᱟᱜᱼᱟ᱾ ᱡᱟᱦᱟᱸ ᱞᱮᱠᱟ ᱞᱚᱵᱚ ᱦᱟᱸᱥᱫᱟᱭ ᱜᱤᱫᱽᱨᱟᱹ ᱠᱟᱱᱟᱭ, ᱱᱚᱣᱟ ᱨᱮᱦᱚᱸᱧ ᱦᱤᱡᱩᱜᱼᱟ᱾ ᱚᱱᱟ ᱞᱟᱦᱟᱨᱮ ᱦᱚᱸᱜᱼᱚᱭ ᱱᱚᱣᱟ ᱵᱟᱲᱟᱭ ᱥᱟᱱᱟᱧᱟ, ᱱᱤᱛᱚᱜ ᱡᱟᱦᱟᱸ ᱞᱮᱠᱟ ᱤᱭᱩᱴᱤᱭᱩᱵᱟᱨ ᱠᱚ ᱟᱨᱦᱚᱸ ᱢᱤᱫᱴᱟᱝ ᱥᱟᱭᱤᱰ ᱠᱚ ᱦᱟᱛᱟᱣ ᱮᱫᱟ, ᱡᱟᱦᱟᱸ ᱞᱮᱠᱟ ᱫᱚ ᱞᱚᱵᱚᱣᱟᱜ ᱥᱟᱭᱤᱰ ᱦᱟᱛᱟᱣ ᱠᱟᱛᱮ ᱥᱳᱞᱳᱱᱤ ᱢᱩᱨᱢᱩ ᱜᱮ ᱫᱳᱥᱤ ᱠᱚ ᱴᱷᱮᱣᱨᱟᱭ ᱠᱟᱱᱟ, ᱥᱳᱞᱳᱱᱤ ᱢᱩᱨᱢᱩᱣᱟᱜ ᱮᱜᱮᱱᱥᱴ ᱛᱮ ᱵᱷᱤᱰᱤᱭᱳ ᱠᱚ ᱛᱮᱭᱟᱨ ᱮᱫᱟ, ᱢᱟᱱᱮ ᱱᱩᱭ ᱫᱚ ᱵᱟᱹᱲᱤᱡ ᱜᱮᱭᱟᱭ, ᱦᱟᱱᱠᱟ ᱜᱮᱭᱟᱭ, ᱱᱚᱝᱠᱟ ᱜᱮᱭᱟᱭ, ᱡᱟᱦᱟᱸ ᱞᱮᱠᱟ ᱣᱟᱨᱰ ᱠᱚ ᱚᱸᱰᱮ ᱠᱚ ᱤᱭᱩᱡᱽ ᱮᱫᱟ, ᱚᱱᱟ ᱣᱟᱨᱰ ᱠᱚᱫᱚ ᱦᱟᱸᱜ ᱤᱧ ᱵᱟᱹᱧ ᱨᱚᱲᱟ, ᱡᱟᱦᱟᱸ ᱞᱮᱠᱟ 36 ᱛᱤᱱᱟᱹᱜ ᱠᱤᱪᱷᱩ ᱠᱚ ᱚᱞ ᱮᱫᱟ᱾ ᱮᱱᱠᱷᱟᱱ ᱦᱚᱸᱜᱼᱚᱭ ᱱᱚᱣᱟ ᱪᱮᱫ ᱮᱢ ᱞᱟᱹᱭᱟ? ᱧᱮᱞ ᱢᱮ, ᱱᱤᱭᱟᱹ ᱫᱚ ᱟᱵᱚᱣᱟᱜ ᱜᱩᱱᱟᱹᱱ ᱪᱤᱱᱛᱟᱹ ᱨᱮᱱᱟᱜ ᱢᱤᱫᱴᱮᱱ ᱵᱮᱯᱟᱨ ᱠᱟᱱᱟ᱾ ᱚᱠᱚᱭ ᱵᱟᱝ ᱪᱮᱫ ᱞᱮᱠᱟ ᱥᱤᱠᱠᱷᱟᱭ ᱧᱟᱢ ᱟᱠᱟᱫ᱾ ᱛᱚ ᱤᱧ ᱢᱟ ᱯᱩᱭᱞᱩ ᱨᱮᱜᱤᱧ ᱢᱮᱱᱟ ᱡᱮ ᱛᱮᱦᱮᱧ ᱚᱠᱚᱭᱴᱟᱜ ᱠᱩᱲᱤ ᱫᱷᱩᱲᱤ ᱫᱷᱟᱹᱨᱛᱤ ᱨᱮ ᱱᱟᱦᱟᱜ ᱵᱟᱹᱱᱩᱭᱟ, ᱛᱚ ᱩᱱᱤᱭᱟᱜ ᱵᱮᱯᱟᱨ ᱛᱮ ᱱᱤᱝᱠᱟᱱᱟᱜ ᱩᱱᱤᱭᱟᱜ ᱠᱮᱨᱮᱠᱴᱟᱨ ᱨᱮ ᱥᱟᱣᱟᱞ ᱩᱴᱷᱟᱹᱣ ᱜᱮ ᱱᱤᱭᱟᱹ ᱟᱹᱰᱤ ᱜᱟᱱ ᱜᱮ ᱵᱟᱹᱲᱤᱡ ᱜᱮᱭᱟ᱾ ᱛᱚ ᱱᱤᱭᱟᱹ ᱫᱚ ᱡᱤᱱᱤᱥ ᱠᱚᱫᱚ ᱱᱟᱦᱟᱜ ᱤᱧ ᱫᱚ ᱵᱟᱹᱧ ᱥᱟᱯᱳᱨᱴᱟ᱾ ᱟᱨ ᱡᱟᱦᱟᱸᱭ ᱠᱚ ᱢᱮᱱᱮᱫᱼᱟ ᱠᱚ ᱱᱤᱝᱠᱟ, ᱛᱟᱦᱞᱮ ᱠᱚ ᱯᱨᱩᱯᱷ ᱢᱟ ᱡᱮ ᱚᱠᱚᱭ ᱠᱚᱨᱮ, ᱟᱨ ᱱᱤᱭᱟᱹ ᱢᱟ ᱱᱤᱛᱚᱜ ᱡᱩᱫᱤ ᱫᱮᱵᱟᱥᱤᱥ ᱤᱧ ᱢᱮᱱᱟ, ᱱᱤᱛᱚᱜ ᱡᱮ ᱦᱟᱹᱱᱤ ᱥᱟᱛᱮ ᱨᱤᱞᱮᱥᱚᱱ, ᱛᱟᱨᱯᱚᱨᱮ ᱵᱨᱮᱠᱟᱯ, ᱱᱤᱭᱟᱹ ᱫᱚ ᱮᱠᱮᱱ ᱱᱚᱨᱢᱟᱞ ᱠᱟᱛᱷᱟ ᱠᱟᱱᱟ ᱫᱮᱵᱟᱥᱤᱥ᱾ ᱱᱚᱣᱟ ᱫᱚ ᱮᱠᱮᱱ ᱱᱚᱨᱢᱟᱞ ᱠᱟᱛᱷᱟ ᱠᱟᱱᱟ᱾ ᱡᱚᱛᱚ ᱠᱷᱚᱱ ᱟᱢ ᱢᱤᱫ ᱦᱚᱲ ᱟᱢ ᱵᱟᱭ ᱥᱤᱸᱫᱩᱨᱟᱢ ᱠᱟᱱᱟ, ᱥᱮ ᱟᱢ ᱡᱟᱦᱟᱸ ᱵᱟᱯᱞᱟ ᱥᱟᱹᱜᱟᱹᱭ ᱛᱮ ᱱᱟᱦᱟᱜ ᱵᱟᱢ ᱛᱚᱞᱚᱜ ᱠᱟᱱᱟ, ᱛᱚᱛᱚ ᱚᱱᱟ ᱞᱟᱦᱟ ᱨᱮᱫᱚ ᱦᱟᱸᱜ ᱦᱟᱹᱱᱤ ᱱᱟᱹᱭ ᱥᱟᱛᱮ ᱫᱚ ᱨᱤᱞᱮᱥᱚᱱ ᱫᱚ ᱛᱟᱦᱮᱱ ᱠᱟᱱ ᱛᱟᱠᱚ ᱜᱮᱭᱟ᱾ ᱟᱨ ᱚᱠᱟᱴᱟᱜ ᱨᱤᱞᱮᱥᱚᱱ ᱱᱟᱦᱟᱜ ᱵᱟᱝ ᱠᱚᱱᱴᱤᱱᱤᱭᱩ ᱠᱟᱱᱟ, ᱚᱸᱰᱮ ᱠᱷᱚᱱ ᱟᱢᱮᱢ ᱵᱨᱮᱠᱟᱯ ᱦᱮᱡ ᱫᱟᱲᱮᱭᱟᱜᱼᱟᱢ᱾ ᱛᱚ ᱱᱤᱭᱟᱹ ᱫᱚ ᱠᱮᱨᱮᱠᱴᱟᱨ ᱞᱮᱥ ᱨᱮᱱᱟᱜ ᱫᱚ ᱠᱳᱱᱳ ᱵᱮᱯᱟᱨ ᱜᱮ ᱵᱟᱝ ᱠᱟᱱᱟ᱾ ᱛᱚ ᱤᱧ ᱢᱟ ᱱᱚᱰᱮ ᱢᱟᱱᱮ ᱠᱚᱥᱪᱮᱱ ᱜᱮ ᱵᱮᱠᱟᱨ ᱜᱮ ᱟᱸᱡᱚᱢ ᱮᱫᱟ᱾ ᱛᱮᱦᱮᱧ ᱢᱟᱱᱮ ᱪᱮᱫ ᱛᱟᱨᱮ ᱢᱮᱱᱟᱜᱼᱟ, ᱠᱤᱱᱛᱩ ᱱᱤᱭᱟᱹ ᱫᱚ ᱟᱵᱚᱣᱟᱜ ᱜᱮ ᱠᱷᱟᱢᱛᱤ ᱢᱮᱱᱟᱜᱼᱟ᱾ ᱛᱮᱦᱮᱧ ᱟᱵᱚᱣᱟᱜ ᱜᱩᱱᱟᱹᱱ ᱪᱤᱱᱛᱟᱹ ᱱᱤᱭᱟᱹ ᱱᱤᱱᱟᱹᱜ ᱠᱟᱹᱴᱤᱡ ᱞᱮᱵᱮᱞ ᱨᱮ ᱢᱮᱱᱟᱜ ᱛᱟᱵᱚᱱᱟ ᱢᱮᱱᱛᱮ, ᱢᱟᱱᱮ ᱠᱤᱪᱷᱩ ᱠᱤᱪᱷᱩ ᱦᱚᱲᱟᱜ᱾ ᱛᱚ ᱱᱤᱭᱟᱹ ᱫᱚ ᱟᱹᱰᱤ ᱟᱹᱰᱤ ᱜᱟᱱ ᱜᱮ ᱟᱵᱚ ᱥᱳᱥᱟᱭᱴᱤ ᱞᱟᱹᱜᱤᱫ ᱛᱮᱜᱮ ᱟᱹᱰᱤ ᱜᱟᱱ ᱜᱮ ᱠᱷᱟᱢᱛᱤ ᱡᱤᱱᱤᱥ ᱠᱟᱱᱟ᱾ ᱪᱤᱠᱟᱛᱮ ᱤᱱᱟᱹ ᱢᱤᱫᱴᱮᱱ ᱠᱟᱹᱴᱤᱡ ᱠᱟᱹᱴᱤᱡ ᱡᱤᱱᱤᱥ ᱪᱤᱠᱟᱛᱮ ᱦᱚᱲ ᱛᱮᱦᱮᱧ ᱵᱟᱠᱚ ᱵᱩᱡᱷᱟᱹᱣᱮᱜᱼᱟ? ᱪᱮᱫᱟᱜ ᱮᱱᱤ ᱴᱟᱭᱤᱢ ᱠᱩᱲᱤ ᱪᱮᱛᱟᱱ ᱨᱮᱜᱮ ᱩᱝᱞᱤ ᱨᱟᱠᱟᱵᱚᱜᱼᱟ? ᱛᱚ ᱡᱩᱫᱤ ᱡᱟᱦᱟᱸᱴᱟᱜ ᱚᱱᱟ ᱠᱟᱹᱢᱤ ᱜᱮ ᱱᱟᱦᱟᱜ ᱠᱚᱲᱟᱭ ᱪᱤᱠᱟᱹᱭᱟ, ᱛᱟᱦᱚᱞᱮ ᱫᱚ ᱢᱮᱱᱟ, "ᱳ, ᱩᱱᱤᱭᱟᱜ ᱫᱚ ᱥᱮᱭ ᱯᱟᱣᱟᱨ ᱢᱮᱱᱟᱜ ᱛᱟᱭᱟ᱾" ᱚᱱᱟᱛᱮ, ᱠᱤᱱᱛᱩ ᱚᱱᱟ ᱡᱤᱱᱤᱥ ᱜᱮ ᱱᱟᱦᱟᱜ ᱠᱩᱲᱤ ᱪᱤᱠᱟᱹᱭᱟ, ᱛᱟᱦᱚᱞᱮ ᱫᱚ ᱩᱱᱤ ᱫᱚ ᱠᱮᱨᱮᱠᱴᱟᱨ ᱰᱷᱤᱞᱟᱹ ᱮᱱᱟ᱾ ᱪᱤᱠᱟᱹᱛᱮ? ᱪᱤᱠᱟᱹᱛᱮ? ᱡᱟᱦᱟᱸᱭ ᱛᱮᱦᱮᱧ ᱱᱩᱭ ᱡᱮ ᱥᱚᱞᱚᱢᱤ ᱢᱩᱨᱢᱩ ᱪᱮᱛᱟᱱ ᱨᱮ ᱡᱮ ᱠᱮᱨᱮᱠᱴᱟᱨ ᱠᱚ ᱨᱟᱠᱟᱵᱮᱭᱟ, ᱵᱷᱟᱹᱭ, ᱪᱤᱠᱟᱹᱛᱮ? ᱟᱢ ᱫᱚ ᱱᱟᱦᱟᱜ ᱢᱮᱱᱟ ᱡᱮ ᱛᱟᱦᱚᱞᱮᱢ ᱠᱚᱲᱟ ᱠᱟᱱ ᱜᱮᱭᱟᱢ, ᱤᱱᱟᱹᱜ 10 ᱜᱚᱴᱮᱡ ᱠᱩᱲᱤ ᱥᱟᱞᱟᱜ ᱮᱢ ᱨᱚᱲᱮᱜᱼᱟ᱾ ᱛᱤᱦᱤᱧ ᱡᱩᱫᱤ ᱠᱩᱲᱤ ᱡᱩᱫᱤ 10 ᱴᱮᱡ ᱠᱚᱲᱟ ᱡᱩᱫᱤ ᱨᱚᱲ ᱠᱟᱛᱮ, ᱩᱱᱤ ᱫᱚ ᱠᱟᱛᱷᱟᱭ ᱠᱮᱨᱮᱠᱴᱟᱨ ᱰᱷᱤᱞᱟᱹᱭᱮᱱ ᱛᱮ ᱠᱟᱛᱷᱟᱭ? ᱣᱟᱭ? ᱣᱟᱭ? ᱡᱟ ᱦᱤᱢᱢᱚᱛ ᱢᱮᱱᱟᱜ ᱛᱟᱠᱚᱣᱟ ᱱᱤᱭᱟᱹ ᱨᱚᱲ ᱨᱮᱱᱟᱜ, ᱵᱟᱹᱱᱩᱜ ᱛᱟᱠᱚᱣᱟ᱾ ᱠᱟᱨᱚᱱ ᱤᱱᱟᱹᱜ ᱜᱟᱱ ᱜᱩᱱᱟᱹᱱ ᱪᱤᱱᱛᱟᱹ, ᱤᱱᱟᱹᱜ ᱜᱟᱱ ᱢᱮᱱᱴᱟᱞᱤᱴᱤ ᱜᱮ ᱵᱟᱹᱱᱩᱜ ᱛᱟᱠᱚᱣᱟ᱾ ᱚᱱᱟ ᱡᱟᱭᱜᱟ ᱨᱮ ᱩᱱᱠᱩ ᱥᱮᱴᱮᱨ ᱜᱮ ᱵᱟᱠᱚ ᱥᱮᱴᱮᱨ ᱟᱠᱟᱱᱟ᱾ ᱫᱮᱵᱟᱥᱤᱥ᱾ ᱪᱚᱞᱚ ᱮᱱᱠᱷᱟᱱ ᱦᱤᱡᱩᱜ ᱟᱹᱧ, ᱦᱚᱸᱜᱼᱚᱭ ᱱᱚᱰᱮ ᱡᱟᱦᱟᱸ ᱯᱚᱭᱮᱱᱴ ᱱᱟᱥᱮᱱᱟᱜ ᱞᱟᱦᱟᱨᱮᱢ ᱨᱚᱲ ᱠᱮᱫᱟ, ᱡᱮ ᱞᱚᱵᱚᱭ ᱢᱤᱫᱴᱟᱝ ᱜᱤᱫᱽᱨᱟᱹ ᱢᱮᱱᱟᱭ ᱛᱟᱭᱟ᱾ ᱞᱚᱵᱚᱭ ᱡᱩᱫᱤ ᱞᱟᱹᱭ ᱫᱟᱭ ᱡᱮ ᱵᱟᱹᱦᱩ ᱫᱚ ᱟᱞᱮᱭᱤᱡ ᱠᱟᱱᱟᱭ, ᱜᱤᱫᱽᱨᱟᱹ ᱫᱚ ᱟᱞᱮᱭᱤᱡ ᱵᱟᱝ ᱠᱟᱱᱟᱭ, ᱱᱚᱣᱟ ᱩᱱᱤ ᱦᱚᱸ ᱟᱡ ᱢᱤᱫᱴᱟᱝ ᱠᱩᱲᱤ ᱜᱤᱫᱽᱨᱟᱹ ᱠᱟᱱᱟᱭ, ᱪᱮᱫ ᱮᱢ ᱞᱟᱹᱭᱟ? ᱢᱟᱱᱮ ᱫᱮᱵᱟᱥᱤᱥ, ᱤᱧ ᱢᱟᱱᱮ ᱱᱤᱭᱟᱹ ᱠᱚᱥᱪᱮᱱ ᱜᱮ, ᱢᱟᱱᱮ ᱪᱮᱫ ᱟᱨᱤᱧ ᱢᱮᱱᱟ, ᱮᱠᱢᱟᱭ ᱯᱟᱜᱽᱞᱤ ᱠᱟᱱᱟ ᱯᱟᱥᱮᱡ ᱩᱱᱤ ᱫᱟᱹᱭ ᱫᱚ, ᱥᱟᱹᱨᱤᱱᱟᱜ ᱜᱮ ᱯᱟᱜᱽᱞᱤ ᱠᱟᱱᱟ᱾ ᱱᱚᱜᱼᱚᱭ ᱫᱮᱵᱟᱥᱤᱥ, ᱢᱤᱫᱴᱮᱡ ᱵᱷᱤᱰᱤᱭᱳ ᱨᱮᱧ ᱢᱮᱱ ᱠᱮᱜᱼᱟ, ᱵᱟᱝ, ᱤᱧ ᱵᱟᱵᱟ ᱥᱤᱫᱩᱢ ᱤᱧ ᱵᱟᱵᱟ ᱞᱮᱠᱟ ᱜᱤᱧ ᱧᱮᱞᱚᱜᱼᱟ᱾ ᱮᱠᱫᱚᱢ ᱰᱤᱴᱳ ᱠᱟᱨᱵᱚᱱ ᱠᱚᱯᱤ ᱠᱟᱹᱱᱟᱹᱧ ᱤᱧ ᱵᱟᱵᱟ ᱞᱮᱠᱟ᱾ ᱟᱨ ᱡᱩᱫᱤ ᱩᱱᱤᱭᱟᱜ ᱡᱩᱫᱤ ᱢᱟᱭᱟᱢ ᱵᱟᱫ, ᱠᱟᱨᱚᱱ ᱟᱵᱚᱣᱟᱜ ᱵᱚᱰᱤ ᱨᱮ ᱚᱱᱠᱟᱱ ᱡᱤᱱ ᱛᱟᱦᱮᱱᱟ, ᱡᱮᱴᱟ ᱱᱟᱦᱚᱭ ᱟᱵᱚᱨᱮᱱ ᱜᱤᱫᱽᱨᱟᱹ ᱡᱚᱠᱷᱚᱱ ᱟᱵᱚ ᱵᱚᱱ ᱜᱤᱫᱽᱨᱟᱹ ᱠᱚ, ᱩᱱᱠᱩ ᱨᱮ ᱢᱮᱥᱟ ᱠᱟᱛᱮ ᱠᱤᱱᱛᱩ ᱚᱱᱟ ᱠᱚ ᱡᱤᱱᱤᱥ ᱠᱤᱱᱛᱩ ᱟᱵᱚᱣᱟᱜ ᱢᱮᱱᱴᱟᱞᱤᱴᱤ ᱦᱳᱠ ᱠᱤᱝᱵᱟ ᱚᱱᱠᱟᱢ ᱧᱮᱞᱟ ᱟᱭᱢᱟ ᱠᱤᱪᱷᱩ ᱡᱤᱱᱤᱥ ᱠᱤᱱᱛᱩ ᱟᱡ ᱵᱟᱵᱟ ᱞᱮᱠᱟ ᱵᱤᱦᱮᱵᱤᱭᱟᱨ ᱦᱚᱛᱟᱭ, ᱟᱡ ᱵᱟᱵᱟ ᱞᱮᱠᱟ ᱢᱩᱴᱷᱟᱹᱱ ᱛᱟᱭ, ᱩᱱᱤ ᱵᱟᱭ ᱰᱤᱮᱱᱮ ᱴᱮᱥᱴ ᱨᱮᱱᱟᱜ ᱟᱡ ᱫᱤᱫᱤ ᱱᱤᱭᱟᱹ ᱦᱚᱸ ᱢᱮᱱᱟᱜᱼᱟ, ᱰᱤᱮᱱᱮ ᱴᱮᱥᱴ ᱦᱚᱪᱚᱭᱟᱭ᱾ ᱢᱟᱱᱮ ᱠᱚᱥᱪᱮᱱ ᱜᱮ ᱡᱩᱫᱟᱹ ᱜᱮ᱾ ᱟᱨ ᱧᱮᱞ ᱴᱷᱤᱠᱚᱜ ᱠᱟᱱᱟ ᱟᱡ ᱨᱮᱱ ᱤᱭᱟᱹ ᱠᱟᱱᱟ᱾ ᱟᱨ ᱡᱩᱫᱤ ᱟᱠᱚ ᱡᱩᱫᱤ ᱥᱟᱱᱟᱭᱮᱫ ᱠᱚᱣᱟ ᱰᱤᱮᱱᱮ ᱴᱮᱥᱴ ᱠᱚ, ᱟᱠᱚ ᱡᱩᱫᱤ ᱠᱚᱱᱯᱷᱤᱰᱮᱱᱴ ᱠᱚ ᱵᱩᱡᱷᱟᱹᱣ ᱫᱟᱠᱚ ᱦᱟᱸᱜ, ᱠᱤᱱᱛᱩ ᱱᱚᱰᱮ ᱫᱚ ᱦᱟᱸᱜ ᱠᱩᱲᱤ ᱟᱨ ᱜᱤᱫᱽᱨᱟᱹ ᱫᱚ ᱪᱮᱫ ᱦᱚᱸ ᱵᱟᱝ ᱪᱤᱠᱟᱹ, ᱟᱠᱚᱣᱟᱜ ᱥᱚᱱᱢᱟᱱ ᱜᱮ ᱱᱟᱦᱟᱜ ᱫᱷᱩᱲᱤ ᱨᱮ ᱢᱮᱥᱟᱜ ᱛᱟᱠᱚᱣᱟ᱾ ᱠᱟᱨᱚᱱ ᱱᱤᱭᱟᱹ ᱫᱚ ᱠᱤᱱᱛᱩ ᱟᱢᱨᱮᱱ ᱠᱤᱢᱤᱱ ᱩᱱᱤ ᱵᱚᱠᱚᱢ ᱠᱚᱲᱟ ᱵᱟᱹᱦᱩ ᱨᱮᱱ ᱫᱚ ᱟᱢ ᱫᱚ ᱠᱤᱱᱛᱩ ᱦᱟᱸᱜ ᱮᱞᱤᱜᱮᱥᱚᱱ ᱫᱚ ᱵᱟᱢ ᱞᱟᱜᱟᱭᱟ, ᱟᱢ ᱫᱚ ᱠᱤᱱᱛᱩ ᱱᱤᱡᱮᱨ ᱵᱚᱭᱦᱟᱣᱟᱜ ᱪᱚᱨᱤᱛᱨᱚ ᱨᱮ ᱠᱤᱱᱛᱩ ᱟᱢ ᱥᱟᱣᱟᱞᱮᱢ ᱨᱟᱠᱟᱵᱮᱜᱼᱟ᱾ ᱛᱟᱨ ᱠᱟᱨᱚᱱ ᱩᱱᱤ ᱫᱚ ᱠᱟᱱᱟ ᱟᱡᱨᱮᱱ ᱦᱟᱥᱵᱮᱱᱰ᱾ ᱛᱤᱦᱤᱧ ᱪᱤᱠᱟᱛᱮ ᱟᱢ ᱵᱟᱹᱦᱩ ᱮᱴᱟᱜ ᱦᱚᱲ ᱴᱷᱮᱡ ᱪᱟᱞᱟᱜᱼᱟ? ᱱᱤᱥᱪᱚᱭ ᱛᱟᱦᱞᱮ ᱟᱢ ᱴᱷᱮᱡ ᱠᱷᱟᱢᱛᱤ ᱢᱮᱱᱟᱜᱼᱟ᱾ ᱛᱚ ᱦᱚᱸᱜᱼᱚ ᱱᱤᱭᱟᱹ ᱠᱚ ᱫᱮᱵᱟᱥᱤᱥ᱾ ᱟᱨ ᱡᱮᱴᱟ ᱧᱮᱞᱚᱜ ᱠᱟᱱᱟ, ᱱᱤᱭᱟᱹ ᱫᱚ ᱡᱟᱦᱟᱸᱭ ᱢᱟᱱᱮ ᱢᱤᱫ ᱫᱷᱚᱢ ᱠᱷᱟᱹᱞᱤ ᱧᱮᱞ ᱞᱮᱠᱷᱟᱡ ᱜᱮ ᱱᱟᱦᱟᱜ ᱵᱩᱡᱷᱟᱹᱣᱟ, ᱟᱪᱪᱷᱟ, ᱱᱩᱭ ᱢᱟ ᱞᱚᱵᱚ ᱨᱮᱱ ᱜᱤᱫᱽᱨᱟᱹ ᱠᱟᱱᱟᱭ᱾ ᱜᱤᱫᱽᱨᱟᱹ ᱵᱟᱝᱠᱷᱟᱡ ᱢᱮᱱᱟ ᱠᱚ ᱱᱩᱠᱤᱱ ᱫᱚᱠᱤᱱ ᱵᱚᱭᱦᱟ ᱠᱟᱱᱟ᱾ ᱠᱟᱨᱚᱱ ᱩᱱᱠᱤᱱᱟᱜ ᱢᱮᱫ, ᱢᱩᱴᱷᱟᱹᱱ, ᱟᱹᱠᱤᱱᱟᱜ ᱢᱮᱫ, ᱢᱟᱱᱮ ᱡᱚᱛᱚ ᱠᱤᱪᱷᱩ, ᱮᱵᱷᱨᱤᱛᱷᱤᱝ ᱰᱤᱴᱳ ᱠᱟᱨᱵᱚᱱ ᱠᱚᱯᱤ᱾ ᱛᱚ ᱱᱚᱰᱮ ᱫᱚ ᱰᱤᱱᱟᱭ ᱨᱮᱱᱟᱜ ᱫᱚ ᱠᱳᱱᱳ ᱵᱮᱯᱟᱨ ᱜᱮ ᱵᱟᱝ ᱠᱟᱱᱟ, ᱫᱮᱵᱟᱥᱤᱥ᱾ ᱮᱠᱮᱵᱟᱨᱮ ᱮᱱᱠᱷᱟᱱ ᱡᱟᱦᱟᱸ ᱞᱮᱠᱟ ᱟᱢᱟᱜ ᱵᱷᱤᱰᱤᱭᱳ ᱠᱚᱨᱮ ᱧᱮᱞ ᱟᱠᱟᱱᱟ, ᱟᱢ ᱱᱮ ᱜᱷᱟᱹᱲᱤᱡ ᱡᱟᱦᱟᱸ ᱵᱷᱤᱰᱤᱭᱳ ᱠᱚᱢ ᱛᱮᱭᱟᱨ ᱮᱫᱟᱢ, ᱫᱚᱢᱮ ᱡᱟᱹᱥᱛᱤ ᱵᱮᱰ ᱞᱮᱝᱜᱩᱭᱮᱡᱽ ᱮᱢ ᱫᱚᱢᱮ ᱡᱟᱹᱥᱛᱤᱢ ᱨᱚᱦᱮᱫᱮᱫ ᱠᱚᱣᱟ, ᱮᱱᱠᱷᱟᱱ ᱱᱚᱝᱠᱟᱱᱟᱜ ᱴᱟᱜ ᱪᱮᱫᱟᱜ ᱦᱩᱭᱩᱜ ᱠᱟᱱᱟ? ᱧᱮᱞ ᱢᱮ, ᱚᱱᱮ ᱵᱟᱠᱚ ᱢᱮᱱᱟ ᱫᱮᱵᱟᱥᱤᱥ, ᱚᱠᱟᱴᱟᱜ ᱡᱤᱱᱤᱥ ᱟᱢ ᱥᱤᱫᱷᱟᱹ ᱠᱟᱹᱴᱩᱵ ᱛᱮ ᱵᱟᱢ ᱩᱫᱩᱜᱟ, ᱚᱱᱟ ᱫᱚ ᱩᱝᱞᱤ ᱫᱚ ᱴᱮᱲᱟᱭ ᱛᱮᱜᱮ ᱦᱩᱭᱩᱜ ᱜᱮᱭᱟ᱾ ᱛᱚ ᱱᱤᱝᱠᱟ ᱜᱮ᱾ ᱛᱚ ᱢᱟᱱᱮ ᱢᱚᱡᱽ ᱢᱚᱡᱽ ᱠᱟᱛᱷᱟ ᱛᱮ ᱟᱢᱮᱢ ᱢᱮᱱᱟᱢ ᱪᱮᱫ, ᱤᱧ ᱦᱚᱸ ᱟᱹᱰᱤ ᱜᱟᱱᱤᱧ ᱪᱮᱥᱴᱟ ᱟᱠᱟᱫᱟ ᱡᱮ ᱵᱟᱝ, ᱛᱷᱚᱲᱟ ᱜᱟᱱ ᱵᱷᱚᱫᱨᱚ ᱵᱷᱟᱥᱟ ᱛᱤᱧ ᱵᱩᱡᱷᱟᱹᱣ ᱠᱚᱣᱟ ᱡᱮ ᱵᱚᱭᱦᱟ ᱱᱤᱭᱟᱹ ᱫᱚ ᱵᱟᱝ, ᱱᱤᱭᱟᱹ ᱫᱚ ᱵᱟᱝ᱾ ᱠᱤᱱᱛᱩ ᱵᱟᱝ, ᱚᱱᱟ ᱡᱤᱱᱤᱥ ᱫᱚ ᱵᱟᱠᱚ ᱵᱩᱡᱷᱟᱹᱣᱟ᱾ ᱟᱢ ᱡᱟᱵ ᱛᱟᱠ ᱟᱢᱟᱜ ᱱᱤᱡᱮᱨᱟᱜ ᱢᱚᱪᱟ ᱠᱷᱚᱱ ᱠᱟᱹᱲᱣᱤ ᱦᱟᱸᱜ ᱵᱟᱢ ᱥᱚᱵᱫ ᱱᱟᱦᱟᱜ ᱵᱟᱢ ᱟᱹᱜᱩᱭᱟ ᱵᱟᱝ, ᱛᱚᱛᱚᱠᱷᱚᱱ ᱫᱚ ᱱᱟᱦᱟᱜ ᱪᱤᱞᱤ ᱠᱷᱟᱡ ᱪᱤᱞᱤ ᱜᱮ ᱵᱟᱠᱚ ᱵᱩᱡᱷᱟᱹᱣᱟ ᱛᱚ ᱩᱱᱤ ᱢᱮᱱ ᱪᱮᱫ ᱮ ᱢᱮᱱᱫᱟ᱾ ᱛᱚ ᱚᱠᱟ ᱥᱚᱢᱚᱭ ᱫᱚ ᱟᱞᱴᱨᱟ, ᱢᱟᱱᱮ ᱡᱟᱹᱥᱛᱤ ᱫᱚ ᱡᱟᱹᱥᱛᱤ ᱧᱚᱜᱚᱜ ᱜᱮᱭᱟ, ᱨᱚᱲ ᱨᱚᱲ ᱛᱮ ᱚᱱᱟ ᱡᱷᱚᱠ ᱨᱮᱢ ᱛᱟᱦᱮᱱᱟ ᱛᱚ, ᱢᱟᱱᱮ ᱠᱚᱱᱴᱨᱳᱞ ᱠᱚᱱᱴᱨᱳᱞ ᱛᱩᱞᱩᱡ ᱟᱨ ᱵᱟᱝ ᱠᱚᱱᱴᱨᱳᱞᱚᱜᱼᱟ᱾ ᱮᱭ ᱛᱚ, ᱟᱨ ᱮᱠᱪᱩᱭᱟᱞᱤ ᱵᱮᱰ ᱞᱮᱝᱜᱩᱭᱮᱡᱽ ᱫᱚ ᱤᱭᱩᱡᱽ ᱫᱚ ᱤᱱᱟᱹᱜ ᱜᱟᱱ ᱫᱚ ᱵᱟᱝ ᱩᱪᱤᱛᱟ, it's my fault. But ᱱᱤᱭᱟᱹ ᱠᱚ ᱠᱷᱟᱹᱛᱤᱨ ᱛᱮᱜᱮ, ᱠᱟᱨᱚᱱ ᱥᱤᱫᱷᱟᱹ ᱡᱤᱱᱤᱥ, ᱢᱟᱱᱮ ᱚᱱᱟ ᱡᱤᱱᱤᱥ ᱥᱟᱫᱷᱟᱨᱚᱱ ᱡᱤᱱᱤᱥ ᱜᱮ ᱥᱟᱫᱷᱟᱨᱚᱱ ᱵᱷᱟᱵᱮ ᱠᱟᱛᱮᱢ ᱞᱟᱹᱭ ᱟᱠᱚᱣᱟ, ᱚᱱᱟ ᱫᱚ ᱵᱟᱠᱚ ᱵᱩᱡᱷᱟᱹᱣᱟ᱾ ᱟᱢ ᱡᱚᱛᱚᱠᱷᱚᱱ ᱢᱚᱪᱟ ᱵᱟᱢ ᱠᱟᱹᱲᱣᱤᱭ ᱛᱟᱢᱟ, ᱛᱚᱛᱚᱠᱷᱚᱱ ᱫᱚ ᱩᱱᱠᱩ ᱦᱚᱲ ᱵᱟᱝ ᱠᱚ ᱵᱩᱡᱷᱟᱹᱣᱟ᱾ ᱫᱮᱵᱟᱥᱤᱥ᱾ ᱮᱠᱟᱞ, ᱚᱱᱟ ᱥᱟᱶᱛᱮ ᱡᱟᱦᱟᱸ ᱞᱮᱠᱟ ᱨᱤᱥᱮᱱᱴ ᱤᱧ ᱢᱤᱫᱴᱟᱝ ᱤᱱᱴᱟᱨᱵᱷᱤᱭᱩ ᱤᱧ ᱦᱟᱛᱟᱣ ᱞᱮᱫᱟ ᱥᱩᱱᱫᱚᱨ ᱢᱳᱦᱚᱱ ᱜᱚᱢᱠᱮᱭᱟᱜ, ᱩᱱᱤ ᱦᱚᱸᱢ ᱨᱳᱥᱴ ᱟᱠᱟᱫᱮᱭᱟ, ᱮᱱᱠᱷᱟᱱ ᱨᱤᱡᱚᱱ ᱪᱮᱫ ᱠᱟᱱᱟ? ᱩᱱᱤ ᱫᱚ ᱱᱤᱭᱟᱹ ᱜᱮ ᱨᱳᱥᱴ ᱨᱮᱱᱟᱜ ᱠᱟᱛᱷᱟ ᱛᱟᱦᱮᱸ ᱠᱟᱱᱟ, ᱩᱱᱤᱭᱟᱜ ᱢᱮᱱᱴᱟᱞᱤᱴᱤ ᱱᱤᱭᱮᱛᱮ᱾ ᱛᱤᱦᱤᱧ ᱟᱨ ᱡᱚᱛᱚ ᱠᱷᱚᱡ ᱢᱟ ᱱᱤᱭᱟᱹ ᱜᱮ ᱤᱧᱤᱧ ᱢᱮᱱᱟᱹᱧ, ᱯᱤᱪᱷᱚᱱ ᱨᱮ ᱛᱟᱦᱮᱸ ᱠᱟᱱᱟ ᱟᱵᱚᱨᱮᱱ ᱜᱩᱨᱩ ᱜᱚᱢᱠᱮ, ᱟᱨ ᱚᱸᱰᱮ ᱠᱤᱱ ᱛᱟᱦᱮᱸ ᱠᱟᱱᱟ ᱟᱵᱚᱨᱮᱱ ᱤᱱᱟᱹᱜ ᱜᱟᱱ ᱥᱩᱨᱵᱤᱨ ᱡᱮ ᱟᱵᱚᱨᱮᱱ ᱢᱮᱱᱟᱜ ᱠᱚᱣᱟ ᱵᱤᱨᱥᱟ ᱢᱩᱱᱰᱟ ᱛᱟᱠᱚ, ᱟᱹᱰᱤ ᱜᱟᱱ ᱚᱱᱠᱟ ᱪᱷᱚᱵᱤ ᱢᱮᱱᱟᱜᱼᱟ ᱛᱟᱭᱱᱚᱢ ᱨᱮ᱾ ᱛᱚ ᱛᱤᱦᱤᱧ ᱱᱤᱝᱠᱟᱱᱟᱜ ᱠᱟᱛᱷᱟ ᱟᱢ ᱡᱟᱦᱟᱸ ᱴᱷᱮᱡ ᱜᱮ ᱪᱟᱞᱟᱣ ᱠᱟᱛᱮ ᱨᱚᱲ ᱢᱮᱥᱮ, ᱠᱤᱱᱛᱩ ᱱᱤᱝᱠᱟ ᱜᱚᱨᱚᱢ ᱵᱩᱞᱩ ᱨᱮ ᱱᱤᱝᱠᱟ ᱫᱩᱲᱩᱵ ᱟᱛᱮ, ᱱᱤᱭᱟᱹ ᱫᱚ ᱩᱱᱠᱤᱱ ᱤᱱᱟᱹᱜ ᱞᱟᱹᱴᱩ ᱦᱚᱲᱟᱜ ᱩᱱᱠᱤᱱᱟᱜ ᱫᱚ ᱢᱤᱫᱴᱮᱱ ᱚᱯᱚᱢᱟᱱ ᱠᱟᱱᱟ, ᱩᱱᱠᱤᱱ ᱥᱟᱢᱟᱝ ᱨᱮ ᱱᱤᱝᱠᱟ ᱨᱚᱲ ᱢᱟ᱾ ᱟᱨ ᱱᱩᱭ ᱱᱤᱭᱟᱹ ᱠᱟᱛᱷᱟ ᱦᱚᱸᱭ ᱢᱮᱱ ᱞᱮᱜᱼᱟ ᱡᱮ ᱥᱚᱞᱚᱢᱤ ᱫᱚ ᱟᱹᱰᱤ ᱜᱟᱱ ᱜᱮ ᱪᱷᱟᱹᱰᱣᱤ ᱜᱮᱭᱟᱭ, ᱵᱟᱭ ᱦᱟᱝᱠᱟᱱ ᱜᱮᱭᱟ, ᱱᱤᱝᱠᱟ᱾ ᱪᱷᱟᱹᱰᱣᱤ ᱢᱚᱛᱞᱚᱵ ᱫᱚ ᱪᱮᱫ ᱠᱟᱱᱟ? ᱱᱤᱭᱟᱹ ᱞᱟᱦᱟᱨᱮ ᱱᱩᱭ ᱥᱩᱱᱫᱚᱨ ᱢᱳᱦᱚᱱ ᱜᱚᱢᱠᱮ ᱤᱧᱮ ᱞᱟᱹᱭᱟᱹᱧ ᱢᱟ, ᱪᱷᱟᱹᱰᱣᱤ ᱢᱚᱛᱞᱚᱵ ᱫᱚ ᱪᱮᱫ ᱠᱟᱱᱟ? ᱪᱷᱟᱹᱰᱣᱤ ᱢᱚᱛᱞᱚᱵ ᱫᱚ ᱵᱚᱞᱮ ᱱᱤᱭᱟᱹ ᱠᱟᱱ ᱜᱮᱭᱟ ᱡᱮ ᱢᱤᱫᱴᱮᱱ ᱠᱩᱲᱤ, ᱢᱟᱱᱮ ᱱᱩᱭ, ᱢᱟᱱᱮ ᱦᱟᱹᱱᱤ ᱢᱤᱫᱴᱮᱱ ᱠᱚᱲᱟ ᱴᱷᱮᱡ ᱛᱟᱦᱮᱸ ᱠᱟᱱᱟ, ᱩᱱᱤ ᱠᱷᱚᱡ ᱩᱰᱩᱠ ᱦᱮᱡ ᱮᱱᱟ, ᱛᱚᱵᱮ ᱠᱷᱟᱡ ᱩᱱᱤ ᱪᱷᱟᱹᱰᱣᱤ ᱯᱟᱲᱟᱣᱱᱟ᱾ ᱠᱤᱱᱛᱩ ᱚᱱᱟ ᱡᱤᱱᱤᱥ ᱜᱮ ᱦᱟᱡᱟᱨ ᱜᱚᱴᱮᱡ ᱠᱚᱲᱟ, ᱦᱟᱡᱟᱨ ᱜᱚᱴᱮᱡ ᱠᱩᱲᱤ ᱚᱱᱟ ᱡᱤᱱᱤᱥ ᱜᱮ ᱵᱤᱱᱟᱹ ᱵᱟᱯᱞᱟ ᱛᱮᱠᱚ ᱠᱚᱨᱟᱣ ᱟᱹᱜᱩᱭᱮᱫᱼᱟ, ᱛᱟᱦᱞᱮ ᱱᱤᱭᱟᱹ ᱫᱚ ᱟᱢ ᱫᱚ ᱪᱮᱫ ᱮᱢ ᱢᱮᱛᱟᱣᱟᱜᱼᱟ? ᱛᱚ ᱱᱤᱭᱟᱹ ᱦᱚᱸ ᱜᱩᱱᱟᱹᱱ ᱨᱮᱱᱟᱜ ᱠᱟᱛᱷᱟ ᱠᱟᱱᱟ᱾ ᱟᱨ ᱛᱤᱦᱤᱧ ᱚᱠᱚᱭᱴᱟᱜ ᱠᱩᱲᱤ ᱜᱤᱫᱽᱨᱟᱹ ᱛᱤᱦᱤᱧ ᱱᱤᱭᱟᱹ, ᱱᱚᱣᱟ ᱫᱷᱩᱲᱤ ᱫᱷᱟᱹᱨᱛᱤ ᱨᱮᱜᱮ ᱵᱟᱹᱱᱩᱭᱟ᱾ ᱟᱨ ᱛᱤᱦᱤᱧ ᱚᱱᱠᱟᱱ ᱥᱟᱹᱨᱤᱱᱟᱜ ᱜᱮ ᱩᱱᱤ ᱟᱡ ᱵᱟᱵᱟ ᱵᱟᱰᱟᱭᱚᱜ ᱠᱟᱱᱟ ᱡᱮ ᱩᱱᱤ ᱟᱵᱚ ᱢᱤᱫᱴᱮᱱ ᱤᱱᱰᱤᱭᱟᱱ ᱟᱨᱢᱤ ᱛᱟᱦᱮᱸ ᱠᱟᱱᱟ᱾ ᱛᱤᱦᱤᱧ ᱟᱡ ᱨᱮᱱ ᱤᱱᱰᱤᱭᱟᱱ ᱟᱨᱢᱤ ᱨᱮᱱ ᱠᱩᱲᱤ ᱜᱤᱫᱽᱨᱟᱹ, ᱩᱱᱤ ᱨᱮᱱ ᱦᱚᱯᱚᱱ ᱮᱨᱟ ᱥᱚᱨᱚᱜᱽᱯᱩᱨᱤ ᱠᱷᱚᱱ ᱩᱱᱤ ᱠᱟᱹᱢᱟᱹ ᱠᱟᱹᱢᱟᱹ ᱛᱮ ᱢᱮᱱᱫᱟ, "I want justice, I want justice." ᱠᱤᱱᱛᱩ ᱛᱤᱦᱤᱧ ᱩᱱᱠᱩ ᱠᱤᱪᱷᱩ ᱜᱟᱱ ᱢᱟᱱᱮ ᱥᱳ ᱠᱚᱞᱰ ᱦᱚᱲ ᱛᱤᱦᱤᱧ ᱱᱩᱠᱩ ᱠᱚ ᱢᱮᱱᱮᱫᱼᱟ, ᱩᱱᱤ ᱠᱩᱲᱤ ᱜᱤᱫᱽᱨᱟᱹ ᱪᱚᱨᱤᱛᱨᱚ ᱜᱮ ᱠᱷᱟᱨᱟᱯ ᱜᱮ ᱛᱟᱦᱮᱸ ᱠᱟᱱᱟ᱾ ᱢᱟᱱᱮ ᱪᱮᱫ ᱠᱷᱟᱹᱞᱤ ᱢᱤᱫᱴᱮᱱ ᱪᱮᱫ ᱞᱟᱹᱜᱤᱫ ᱩᱱᱤᱭᱟᱜ ᱫᱳᱥ ᱪᱮᱫ ᱛᱟᱭ? ᱠᱷᱟᱹᱞᱤ ᱢᱤᱫᱴᱮᱱ ᱯᱷᱳᱴᱳ, ᱢᱤᱫᱴᱮᱱ ᱠᱚᱲᱟ ᱥᱟᱛᱮ ᱩᱱᱤᱭᱟᱜ ᱯᱷᱳᱴᱳ ᱢᱮᱱᱟᱜᱼᱟ, ᱱᱤᱭᱟᱹ ᱜᱮᱛᱮ ᱩᱱᱤ ᱢᱤᱫᱴᱮᱱ ᱯᱷᱳᱴᱳ ᱧᱮᱞ ᱠᱟᱛᱮ ᱫᱮᱵᱟᱥᱤᱥ ᱟᱢ ᱢᱤᱫᱴᱮᱱ ᱠᱩᱲᱤᱢ ᱞᱟᱹᱭ ᱫᱟᱲᱮᱭᱟᱛᱟᱭᱟ ᱡᱮ ᱩᱱᱤ ᱪᱚᱨᱤᱛᱨᱚ ᱪᱮᱫ ᱞᱮᱠᱟᱛᱮ? ᱟᱢ ᱫᱚ ᱪᱮᱫ ᱦᱤᱥᱟᱹᱵ ᱛᱮ ᱟᱢ ᱱᱤᱭᱟᱹ ᱮᱞᱤᱜᱮᱥᱚᱱ ᱮᱢ ᱞᱟᱜᱟᱣᱮᱜᱼᱟ ᱡᱮ ᱱᱩᱭ ᱠᱩᱲᱤᱭᱟᱜ ᱪᱚᱨᱤᱛᱨᱚ ᱠᱷᱟᱨᱟᱯ ᱜᱮᱛᱟᱭᱟ? ᱡᱟᱥᱴ ᱠᱷᱟᱹᱞᱤ ᱢᱤᱫᱴᱮᱱ ᱯᱷᱳᱴᱳ ᱞᱟᱹᱜᱤᱫ ᱛᱮ? ᱵᱟᱝ ᱫᱚ ᱵᱟᱵᱟ ᱩᱱᱤᱭᱟᱜ ᱫᱩᱲᱩᱵ ᱮᱢ ᱧᱮᱞ ᱠᱟᱜ ᱛᱟᱭᱟ, ᱵᱟᱝ ᱫᱚ ᱵᱟᱵᱟ ᱛᱤᱸᱜᱩᱢ ᱧᱮᱞ ᱠᱟᱜ ᱛᱟᱭᱟ, ᱵᱟᱝ ᱫᱚ ᱵᱟᱵᱟ ᱟᱢ ᱫᱚ ᱩᱱᱤᱭᱟᱜ ᱵᱤᱦᱮᱵᱤᱭᱟᱨ ᱪᱮᱫ ᱞᱮᱠᱟ, ᱟᱢ ᱪᱮᱫ ᱠᱟ ᱪᱮᱫ ᱜᱮ ᱵᱟᱢ ᱵᱟᱰᱟᱭᱟ᱾ ᱠᱷᱟᱹᱞᱤ ᱢᱤᱫᱴᱮᱱ ᱯᱷᱳᱴᱳ ᱦᱮᱡ ᱮᱱᱟ ᱟᱨ ᱚᱱᱟ ᱛᱮᱜᱮ ᱢᱮᱱᱫᱟ ᱱᱩᱭ ᱠᱩᱲᱤᱭᱟᱜ ᱪᱚᱨᱤᱛᱨᱚ ᱫᱚ ᱠᱷᱟᱨᱟᱯ ᱜᱮᱭᱟ᱾ ᱥᱩᱱᱫᱚᱨ ᱢᱳᱦᱚᱱ ᱜᱚᱢᱠᱮ ᱡᱟᱦᱟᱸ ᱞᱮᱠᱟᱭ ᱨᱚᱲ ᱮᱫᱟᱭ, ᱥᱩᱱᱫᱚᱨ ᱢᱳᱦᱚᱱ ᱜᱚᱢᱠᱮ ᱡᱟᱦᱟᱸ ᱞᱮᱠᱟᱭ ᱞᱟᱹᱭ ᱫᱟᱭ ᱡᱮ ᱟᱡ ᱴᱷᱮᱱ ᱥᱟᱱᱟᱢ ᱞᱮᱠᱟᱱᱟᱜ ᱯᱨᱩᱯᱷ ᱢᱮᱱᱟᱜ ᱟᱠᱟᱫᱟ, ᱟᱨ ᱟᱡ ᱱᱚᱣᱟᱭ ᱞᱟᱹᱭ ᱦᱚᱪᱚᱭᱮᱫᱟᱭ ᱡᱮ ᱵᱟᱱᱟ ᱦᱚᱲ ᱥᱚᱢᱟᱱ ᱵᱤᱪᱟᱹᱨ ᱫᱷᱟᱨᱟ ᱠᱤᱱ ᱧᱟᱢ ᱢᱟᱠᱤᱱ, ᱡᱟᱥᱴᱤᱥ ᱢᱟᱱᱮ ᱵᱤᱪᱟᱹᱨᱚᱜ ᱢᱟ ᱵᱟᱱᱟ ᱦᱚᱲᱟᱜ ᱧᱮᱞ ᱠᱟᱛᱮ᱾ ᱪᱚᱞᱚ, ᱟᱢ ᱵᱤᱪᱟᱹᱨᱚᱜ ᱢᱮ, ᱪᱚᱞᱚ ᱴᱷᱤᱠ ᱜᱮᱭᱟ, ᱢᱟᱱᱟᱣ ᱠᱟᱹᱫᱟᱹᱧ ᱵᱟᱱᱟ ᱦᱚᱲ ᱡᱟᱛᱮ ᱵᱤᱪᱟᱹᱨ ᱠᱤᱱ ᱧᱟᱢ ᱢᱟ᱾ ᱟᱡ ᱦᱚᱲ ᱫᱚᱭ ᱚᱠᱟᱭᱮᱱᱟ? ᱚᱠᱚᱭ ᱞᱮ ᱮᱢᱟᱣᱟᱭᱟ ᱵᱤᱪᱟᱹᱨ? ᱚᱠᱚᱭᱟᱜ ᱛᱚᱨᱚᱯ ᱛᱮᱞᱮ ᱨᱚᱲᱟ? ᱟᱢᱟᱜ ᱢᱚᱱᱛᱚᱵᱵᱚ ᱫᱚᱦᱚᱭ ᱛᱟᱢ ᱥᱮ᱾ ᱛᱤᱦᱤᱧ ᱟᱞᱮ ᱡᱮᱞᱮ ᱨᱚᱲᱮᱜᱼᱟ ᱥᱚᱞᱚᱢᱤ ᱞᱟᱹᱜᱤᱫ ᱡᱟᱥᱴᱤᱥ ᱧᱟᱢ ᱞᱟᱹᱜᱤᱫ ᱛᱮ, ᱩᱱᱤ ᱚᱱᱠᱟ ᱜᱮ ᱮᱵᱷᱤᱰᱮᱱᱥ ᱧᱟᱢ ᱟᱠᱟᱱᱟ, ᱚᱱᱟ ᱞᱟᱹᱜᱤᱫ ᱛᱮ ᱟᱞᱮ ᱫᱚ ᱥᱚᱞᱚᱢᱤ ᱯᱚᱠᱠᱷᱚ ᱠᱷᱚᱱ ᱞᱮ ᱨᱚᱲᱮᱜᱼᱟ᱾ ᱠᱤᱱᱛᱩ ᱛᱤᱦᱤᱧ ᱱᱩᱭ ᱦᱚᱲᱮ ᱚᱠᱟᱭᱮᱱᱟ? ᱛᱤᱦᱤᱧ ᱟᱢᱟᱜ ᱯᱚᱠᱠᱷᱚ ᱟᱢ ᱮᱢ ᱢᱮ, ᱚᱠᱟᱭᱮᱱᱟᱢ ᱟᱢ ᱦᱚᱲ? ᱚᱠᱚᱭᱟᱜ ᱵᱟᱱᱟᱨ ᱛᱚᱨᱚᱯ ᱠᱷᱚᱱ ᱪᱤᱠᱟᱹ ᱛᱮᱞᱮ ᱢᱮᱱᱟ ᱟᱞᱮ? ᱟᱢ ᱦᱚᱲ ᱜᱮ ᱵᱟᱹᱱᱩᱜ ᱢᱮᱭᱟ, ᱟᱢ ᱜᱮᱢ ᱞᱟᱯᱟᱛᱟᱣ ᱠᱟᱱᱟ᱾ ᱟᱢ ᱡᱚᱠᱷᱚᱱ ᱯᱷᱟᱨᱥᱴ ᱨᱤᱧ ᱢᱮᱱ ᱠᱮᱫ ᱞᱮᱠᱟ ᱫᱮᱵᱟᱥᱤᱥ, ᱟᱢ ᱡᱚᱠᱷᱚᱱ ᱵᱟᱹᱲᱤᱡ ᱵᱟᱹᱱᱩᱜ ᱛᱟᱢᱟ, ᱟᱢᱮᱢ ᱚᱠᱟᱭᱮᱱᱟᱢ? ᱠᱷᱟᱹᱞᱤ ᱠᱩᱢᱵᱽᱲᱩ ᱜᱮ ᱮᱠᱢᱟᱛᱨᱚ ᱩᱱᱠᱩ ᱜᱮ ᱠᱷᱟᱹᱞᱤ ᱠᱚ ᱩᱠᱩᱜᱼᱟ᱾ ᱚᱠᱚᱭᱟᱜ ᱦᱚᱲ ᱱᱤᱥᱯᱟᱯ ᱜᱮᱭᱟ ᱠᱚ, ᱚᱠᱚᱭᱟᱜ ᱢᱚᱱᱮ ᱨᱮ ᱠᱳᱱᱳ ᱠᱷᱳᱴ ᱵᱟᱹᱱᱩᱜ ᱛᱟᱠᱚᱣᱟ, ᱩᱱᱠᱩ ᱫᱚ ᱛᱤᱥ ᱦᱚᱸ ᱵᱟᱠᱚ ᱩᱠᱩᱜᱼᱟ᱾ ᱱᱚᱸᱰᱮ ᱠᱷᱚᱡ ᱜᱮ ᱵᱟᱰᱟᱭᱚᱜᱼᱟ ᱡᱮ ᱩᱱᱤᱭᱟᱜ ᱢᱮᱱᱴᱟᱞᱤᱴᱤ ᱪᱮᱫ ᱞᱮᱠᱟ, ᱟᱨ ᱚᱱᱟ ᱡᱤᱱᱤᱥ ᱚᱠᱟᱴᱟᱜ ᱟᱢ ᱥᱟᱛᱮ ᱦᱩᱭᱩᱜ ᱠᱟᱱᱟ, ᱚᱱᱟ ᱡᱤᱱᱤᱥ ᱟᱢ ᱯᱷᱮᱥ ᱢᱮ, ᱛᱚᱵᱮ ᱠᱷᱟᱡ ᱜᱮ ᱢᱤᱫᱴᱮᱱ ᱯᱷᱟᱭᱴᱟᱨ, ᱢᱤᱫᱴᱮᱱ ᱣᱩᱢᱮᱱ ᱥᱮ ᱢᱤᱫᱴᱮᱱ ᱟᱵᱚ ᱢᱟᱹᱱᱢᱤ ᱵᱚᱱ ᱦᱩᱭ ᱫᱟᱲᱮᱭᱟᱜᱼᱟ᱾ ᱠᱤᱱᱛᱩ ᱟᱢ ᱛᱤᱦᱤᱧ ᱟᱢ ᱪᱮᱛᱟᱱ ᱨᱮ ᱱᱤᱝᱠᱟ ᱦᱮᱡ ᱠᱟᱱᱟ, ᱟᱢᱮᱢ ᱚᱠᱟᱭᱮᱱᱟ? ᱛᱟᱦᱞᱮ ᱟᱞᱮ ᱫᱚ ᱱᱩᱭ ᱥᱩᱱᱫᱚᱨ ᱢᱳᱦᱚᱱ ᱜᱚᱢᱠᱮᱧ ᱢᱮᱛᱟᱭᱟ, ᱟᱞᱮ ᱦᱚᱲᱮ ᱚᱠᱟᱭᱮᱱᱟ? ᱦᱚᱲ ᱟᱹᱜᱩ ᱢᱮ, ᱦᱤᱡᱩᱜ ᱢᱮ ᱥᱟᱢᱟᱝ ᱨᱮ, ᱟᱨ ᱟᱢᱟᱜ ᱚᱯᱤᱱᱤᱭᱚᱱ ᱟᱢ ᱫᱚᱦᱚᱭ ᱛᱟᱢ, ᱟᱢᱮᱢ ᱱᱤᱥᱯᱟᱯ, ᱛᱚᱵᱮ ᱥᱮ ᱟᱞᱮ ᱵᱟᱱᱟᱨ ᱛᱚᱨᱚᱯ ᱠᱷᱚᱡ ᱞᱮ ᱢᱮᱱᱟ, ᱟᱢ ᱦᱚᱲ ᱜᱮ ᱵᱟᱹᱱᱩᱜ ᱢᱮᱭᱟ᱾ ᱛᱟᱦᱞᱮ ᱟᱞᱮ ᱫᱚ ᱪᱤᱠᱟᱛᱮ, ᱚᱠᱚᱭ ᱟᱹᱣᱲᱤ ᱥᱟᱹᱣᱲᱤ ᱫᱚ ᱚᱠᱚᱭ ᱞᱮ ᱢᱮᱛᱟᱣᱟᱭᱟ ᱡᱮ ᱟᱢᱟᱜ ᱫᱳᱥ ᱵᱟᱝ ᱠᱟᱱᱟ? ᱟᱨ ᱚᱱᱠᱟ ᱜᱮ ᱥᱳᱥᱟᱞ ᱢᱤᱰᱤᱭᱟ ᱨᱮ ᱱᱤᱛᱚᱜ ᱧᱮᱞᱚᱜ ᱠᱟᱱᱟ, ᱟᱢᱟᱜ ᱠᱚᱞ ᱨᱮᱠᱚᱨᱰᱤᱝ, ᱟᱢᱟᱜ ᱦᱳᱣᱟᱴᱥᱮᱯ ᱪᱮᱴ ᱡᱚᱛᱚ ᱵᱷᱟᱭᱨᱟᱞᱚᱜ ᱠᱟᱱᱟ᱾ ᱟᱨ ᱱᱤᱭᱟᱹ ᱦᱚᱸᱧ ᱵᱷᱮᱨᱤᱯᱷᱟᱭ ᱠᱮᱫᱟ, ᱱᱤᱭᱟᱹ ᱦᱚᱸ ᱢᱮᱱ ᱫᱟᱲᱮᱭᱟᱜᱼᱟ ᱡᱮ ᱦᱳᱣᱟᱴᱥᱮᱯ ᱪᱮᱴ ᱦᱚᱭᱛᱳ ᱢᱟᱱᱮ ᱦᱩᱭ ᱫᱟᱲᱮᱭᱟᱜᱼᱟ ᱡᱮ ᱯᱷᱮᱠ ᱜᱮᱭᱟ᱾ ᱱᱤᱭᱟᱹ ᱤᱧ ᱵᱷᱮᱨᱤᱯᱷᱟᱭ ᱠᱮᱫᱟ, ᱠᱷᱩᱫ ᱯᱷᱳᱱ ᱠᱟᱛᱮᱧ ᱵᱷᱮᱨᱤᱯᱷᱟᱭ ᱠᱮᱫᱟ, ᱱᱤᱭᱟᱹ ᱠᱤ ᱥᱟᱹᱨᱤ ᱜᱮᱭᱟ ᱥᱮ ᱵᱟᱝ? ᱵᱟᱝ, it is true. ᱱᱤᱭᱟᱹ ᱫᱚ ᱥᱟᱹᱨᱤ ᱠᱟᱛᱷᱟ ᱠᱟᱱᱟ ᱡᱮ ᱩᱱᱤᱭᱟᱜ ᱣᱟᱴᱥᱮᱯ ᱪᱮᱴ ᱠᱟᱱ ᱜᱮᱭᱟ᱾ ᱟᱢ ᱪᱤᱠᱟᱛᱮ ᱢᱤᱫᱴᱮᱡ ᱠᱩᱲᱤ ᱢᱮᱛᱟ ᱫᱟᱲᱮᱭᱟᱜᱼᱟ, "ᱡᱚ ᱠᱟᱨᱱᱟ ᱦᱮ ᱠᱟᱨᱚ, ᱢᱮᱱᱮ ᱭᱮ ᱠᱤᱭᱟ ᱦᱟᱸ, ᱭᱮ ᱯᱷᱟᱞᱱᱟ ᱰᱷᱤᱥᱠᱟ", ᱵᱟᱹᱧ ᱢᱮᱱᱟ ᱚᱱᱟ ᱡᱤᱱᱤᱥ ᱫᱚ᱾ ᱟᱢ ᱪᱤᱠᱟᱛᱮ ᱢᱤᱫᱴᱮᱡ ᱠᱩᱲᱤ ᱢᱮᱛᱟ ᱫᱟᱲᱮᱣᱟᱭᱟ ᱱᱤᱝᱠᱟ? ᱢᱚᱛᱞᱚᱵ ᱟᱢᱮᱢ ᱠᱷᱚᱡᱚᱜ ᱠᱟᱱᱟ ᱤᱧ ᱡᱟᱦᱟᱸ ᱞᱮᱠᱟ ᱞᱮᱱᱠᱷᱟᱱ, ᱫᱮᱵᱟᱥᱤᱥ? ᱦᱮᱸ, ᱢᱟ ᱞᱟᱹᱭ ᱢᱮ᱾ ᱛᱚ ᱟᱢ ᱢᱟᱱᱮ ᱡᱟᱦᱟᱸᱭ ᱠᱩᱲᱤ ᱟᱢ ᱧᱮᱞ ᱢᱮ ᱤᱱᱟᱹᱜ ᱜᱟᱱ ᱢᱚᱱ ᱛᱮᱵᱮᱱ ᱫᱩᱞᱟᱹᱲ ᱞᱮᱱᱟ, ᱤᱱᱟᱹᱜ ᱜᱟᱱ ᱜᱮ ᱫᱩᱞᱟᱹᱲ ᱟᱵᱮᱱᱟᱜ ᱞᱮᱵᱮᱞ ᱤᱱᱟᱹᱜ ᱜᱟᱱ ᱜᱮ ᱦᱟᱭ ᱨᱮ ᱛᱟᱦᱮᱸ ᱠᱟᱱᱟ, ᱥᱳᱥᱟᱞ ᱢᱤᱰᱤᱭᱟ ᱨᱮ ᱡᱚᱛᱚ ᱜᱚᱴᱟ ᱵᱮᱱ ᱦᱮᱡ ᱮᱱᱟ, ᱛᱟᱦᱞᱮ ᱩᱱᱤ ᱠᱩᱲᱤ ᱟᱢ ᱪᱤᱠᱟᱛᱮ ᱢᱚᱪᱟᱨᱮ ᱱᱤᱝᱠᱟᱢ ᱢᱮᱱ ᱫᱟᱲᱮᱭᱟᱜᱼᱟ, ᱡᱟᱦᱟᱸᱴᱟᱜ ᱜᱮᱢ ᱪᱤᱠᱟ ᱫᱟᱲᱮᱭᱟᱜᱼᱟ? ᱢᱚᱛᱞᱚᱵ ᱤᱱᱰᱟᱭᱨᱮᱠᱴᱞᱤ ᱟᱢᱮ ᱢᱮᱛᱟᱭ ᱠᱟᱱᱟ, ᱟᱢ ᱜᱚᱡᱚᱜ ᱢᱮ, ᱤᱧᱟᱹᱜ ᱪᱮᱫ ᱦᱚᱸ ᱵᱟᱝ ᱪᱤᱠᱟᱜ ᱛᱤᱧᱟᱹ᱾ ᱤᱱᱰᱟᱭᱨᱮᱠᱴᱞᱤ᱾ ᱫᱮᱵᱟᱥᱤᱥ᱾ ᱮᱠᱟᱞ, ᱮᱱᱠᱷᱟᱱ ᱥᱩᱱᱫᱚᱨ ᱢᱳᱦᱚᱱ ᱜᱚᱢᱠᱮ ᱡᱟᱦᱟᱸ ᱱᱚᱜᱼᱚᱭ ᱱᱚᱰᱮ ᱠᱟᱛᱷᱟᱭ ᱨᱟᱠᱟᱵᱮᱫ ᱛᱟᱦᱮᱸᱫ ᱡᱮ ᱩᱱᱤ ᱫᱚ ᱮᱴᱟᱜ ᱦᱚᱲ ᱥᱟᱞᱟᱜ ᱨᱤᱞᱮᱥᱚᱱᱥᱤᱯ ᱛᱟᱦᱮᱸ ᱠᱟᱱ ᱛᱟᱭᱟ, ᱚᱱᱟ ᱵᱟᱲᱟᱭ ᱧᱟᱢ ᱠᱮᱫᱟᱭ᱾ ᱢᱟᱱᱮ ᱡᱚᱠᱷᱚᱱ ᱜᱮ ᱞᱚᱵᱚ ᱥᱟᱞᱟᱜ ᱨᱤᱞᱮᱥᱚᱱ ᱛᱟᱦᱮᱸ ᱠᱟᱱᱟ, ᱛᱚᱠᱷᱚᱱ ᱦᱚᱸ ᱪᱮᱛᱟ ᱮᱴᱟᱜ ᱦᱚᱲ ᱥᱟᱞᱟᱜ ᱨᱤᱞᱮᱥᱚᱱ ᱛᱟᱦᱮᱸ ᱠᱟᱱᱟ, ᱚᱱᱟ ᱵᱟᱲᱟᱭ ᱧᱟᱢ ᱠᱷᱟᱹᱛᱤᱨ ᱜᱮ ᱪᱮᱛᱟ ᱱᱚᱜᱼᱚᱭ ᱱᱚᱣᱟ ᱠᱩᱞᱤ ᱠᱟᱱ ᱛᱟᱦᱮᱸᱫ, ᱡᱟᱦᱟᱸ ᱫᱚ ᱥᱩᱱᱫᱚᱨ ᱢᱳᱦᱚᱱᱮ ᱞᱟᱹᱭ ᱮᱫᱟ᱾ ᱫᱮᱵᱟᱥᱤᱥ, ᱤᱧ ᱢᱮᱱᱟᱹᱧ ᱪᱮᱫ, ᱱᱩᱭ ᱥᱩᱱᱫᱚᱨ ᱢᱳᱦᱚᱱ ᱫᱚᱭ ᱯᱟᱜᱽᱞᱟᱣ ᱠᱟᱱᱟ᱾ ᱟᱨ ᱛᱤᱦᱤᱧ ᱡᱩᱫᱤ ᱱᱩᱭ ᱥᱳᱞᱳᱢᱤᱭᱟᱜ ᱡᱩᱫᱤ ᱛᱟᱦᱮᱸ ᱞᱮᱱ ᱛᱟᱭ ᱠᱷᱟᱡ ᱮᱴᱟᱜ ᱦᱚᱲ ᱴᱷᱮᱱ ᱨᱤᱞᱮᱥᱚᱱ, ᱛᱟᱦᱞᱮ ᱫᱚ ᱩᱱᱤ ᱫᱚ ᱞᱚᱵᱚᱭ ᱵᱟᱰᱟᱭ ᱠᱮᱫᱟ ᱵᱟᱝ, ᱥᱤᱫᱷᱟᱹᱭ ᱵᱨᱮᱠᱟᱯ ᱠᱮᱭᱟ᱾ ᱪᱮᱫᱟᱜ ᱵᱟᱭ ᱪᱟᱞᱟᱣ ᱦᱚᱪᱚᱣᱟᱭ ᱠᱟᱱ ᱛᱟᱦᱮᱱᱟ ᱟᱭᱟᱜ ᱞᱟᱭᱤᱯᱷ ᱠᱷᱚᱡ? ᱩᱱᱤ ᱢᱟᱭ ᱢᱮᱱᱮᱫ ᱠᱟᱱ, ᱩᱱᱤ ᱠᱚᱞ ᱨᱮᱠᱚᱨᱰᱤᱝ ᱨᱮ ᱱᱤᱭᱟᱹ ᱜᱮ ᱵᱩᱡᱷᱟᱹᱜ ᱠᱟᱱᱟ, "ᱢᱩᱡᱷᱮ ᱡᱟᱱᱮ ᱫᱳ, ᱢᱮ ᱫᱩᱥᱨᱮ ᱠᱳ ᱯᱟᱠᱟᱲ ᱠᱮ ᱢᱮ ᱨᱮᱦ ᱞᱩᱝᱜᱤ", ᱪᱮᱫᱟᱜ ᱵᱟᱭ ᱪᱟᱞᱟᱣ ᱦᱚᱪᱚᱣᱟᱭ ᱠᱟᱱ ᱛᱟᱦᱮᱱᱟ? ᱢᱚᱛᱞᱚᱵ ᱱᱤᱭᱟᱹ ᱜᱮ ᱢᱮᱱᱮᱫ ᱛᱟᱦᱮᱱᱟ, ᱟᱢ ᱦᱚᱧ ᱤᱭᱩᱡᱽ ᱢᱮᱭᱟ, ᱢᱮᱱᱴᱟᱞᱤ ᱴᱚᱨᱪᱟᱨ ᱦᱚᱧ ᱮᱢᱟᱢᱟ ᱟᱨ ᱮᱴᱟᱜ ᱦᱚᱲ ᱦᱚᱧ ᱤᱭᱩᱡᱽ ᱠᱚᱣᱟ᱾ ᱛᱟᱦᱞᱮ ᱦᱚᱸᱜᱼᱚᱭ ᱡᱮ ᱢᱟᱱᱚᱵᱤᱠᱚᱛᱟ, ᱱᱤᱭᱟᱹ ᱫᱚ ᱚᱠᱟᱭᱱᱟ ᱫᱮᱵᱟᱥᱤᱥ? ᱱᱤᱭᱟᱹ ᱠᱚᱫᱚ ᱚᱠᱟᱭᱱᱟ? ᱩᱱᱤ ᱢᱟᱭ ᱢᱮᱱᱮᱫ ᱛᱟᱦᱮᱱᱚᱜ, ᱟᱨ ᱢᱤᱫᱴᱮᱱ ᱱᱤᱭᱟᱹ ᱱᱚᱨᱢᱟᱞ ᱠᱟᱛᱷᱟ ᱠᱟᱱᱟ ᱫᱮᱵᱟᱥᱤᱥ, ᱤᱧ ᱡᱚᱠᱷᱚᱱᱤᱧ ᱵᱟᱰᱟᱭ ᱠᱮᱫᱟ, ᱤᱧ ᱮᱴᱟᱜ ᱦᱚᱲᱮᱱ, ᱢᱟᱱᱮ ᱚᱰᱤᱭᱮᱱᱥ ᱨᱮᱠᱚ ᱛᱷᱚᱲᱟ ᱠᱷᱚᱢᱟᱧ ᱠᱷᱚᱡᱟ, ᱛᱷᱚᱲᱟ ᱜᱟᱱ ᱤᱧ ᱫᱚᱧ ᱳᱯᱮᱱᱞᱤ ᱧᱚᱜ ᱜᱤᱭᱟᱹᱧ ᱛᱚ ᱤᱧ ᱢᱮᱱᱟᱹᱧ ᱡᱮ ᱤᱧ ᱡᱩᱫᱤᱧ ᱵᱟᱲᱟᱭ ᱠᱮᱫᱟ ᱱᱩᱭ ᱨᱮᱱ ᱮᱴᱟᱜ ᱵᱚᱭᱯᱷᱨᱮᱱᱰ ᱜᱟᱨᱞᱯᱷᱨᱮᱱᱰ ᱢᱮᱱᱟᱜ ᱠᱚ ᱛᱟᱭᱟ, ᱤᱧ ᱨᱮᱱ ᱵᱚᱭᱯᱷᱨᱮᱱᱰ ᱨᱮᱱ, ᱤᱧ ᱠᱤ ᱚᱸᱰᱮ ᱠᱷᱚᱱ ᱵᱟᱹᱧ ᱥᱟᱦᱟᱜᱼᱟ? ᱰᱮᱯᱷᱤᱱᱮᱴᱞᱤᱧ ᱥᱟᱦᱟᱜᱼᱟ᱾ ᱛᱟᱦᱞᱮ ᱟᱢ ᱪᱮᱫᱟᱜ ᱵᱟᱢ ᱥᱟᱦᱟᱜ ᱠᱟᱱ ᱛᱟᱦᱮᱱᱚᱜᱼᱟ? ᱱᱤᱭᱟᱹ ᱦᱚᱸᱛᱚ ᱠᱚᱥᱪᱮᱱ ᱨᱟᱠᱟᱵᱚᱜᱼᱟ᱾ ᱫᱮᱵᱟᱥᱤᱥ᱾ ᱥᱟᱹᱨᱤ ᱠᱩᱥᱤᱭᱟᱭ ᱠᱟᱱ ᱛᱟᱦᱮᱸᱫ, ᱚᱱᱟᱛᱮ ᱵᱟᱭ ᱥᱟᱦᱟᱜ ᱠᱟᱱ ᱛᱟᱦᱮᱸᱫ᱾ ᱫᱩᱞᱟᱹᱲ ᱢᱚᱛᱞᱚᱵ ᱱᱤᱭᱟᱹ ᱫᱚ ᱵᱟᱝ ᱠᱟᱱᱟ ᱡᱮ ᱟᱢᱮᱢ ᱥᱟᱵ ᱠᱟᱛᱮᱢ ᱫᱚᱦᱚ ᱠᱟᱭᱟ᱾ ᱫᱩᱞᱟᱹᱲ ᱢᱚᱛᱞᱚᱵ ᱫᱚ ᱠᱟᱱᱟ ᱟᱡᱟᱫᱤ᱾ ᱫᱩᱞᱟᱹᱲ ᱢᱚᱛᱞᱚᱵ ᱜᱮ ᱠᱟᱱᱟ ᱟᱡᱟᱫᱤ᱾ ᱱᱤᱭᱟᱹ ᱫᱚ ᱵᱟᱝ ᱠᱟᱱᱟ ᱡᱮ ᱤᱧ ᱟᱢᱟᱜ ᱠᱚᱱᱴᱨᱳᱞ ᱨᱮ, ᱤᱧ ᱢᱤᱫᱴᱮᱱ ᱠᱩᱲᱤ ᱠᱟᱹᱱᱟᱹᱧ᱾ ᱤᱧ ᱫᱚ ᱱᱟᱦᱟᱜ ᱛᱤᱥ ᱦᱚᱸ ᱵᱟᱹᱧ ᱠᱷᱚᱡᱚᱜᱼᱟ ᱡᱮ ᱤᱧᱟᱹᱜ ᱥᱟᱫᱷᱤᱱᱚᱛᱟᱧ ᱟᱲᱟᱜ ᱛᱤᱧ ᱢᱟ᱾ ᱟᱢᱮᱢ ᱢᱤᱛᱟᱹᱧᱟ ᱫᱩᱲᱩᱵᱚᱜ ᱢᱮᱧ ᱫᱩᱲᱩᱵᱚᱜᱼᱟ, ᱱᱤᱭᱟᱹ ᱫᱚ ᱫᱩᱞᱟᱹᱲ ᱫᱚ ᱵᱟᱠᱚ ᱢᱮᱛᱟᱜᱼᱟ ᱫᱮᱵᱟᱥᱤᱥ᱾ ᱱᱤᱭᱟᱹ ᱫᱚ ᱢᱤᱫᱴᱮᱱ ᱴᱚᱨᱪᱟᱨ ᱠᱚ ᱢᱮᱛᱟᱜᱼᱟ, ᱱᱤᱭᱟᱹ ᱫᱚ ᱢᱤᱫᱴᱮᱱ ᱢᱮᱱᱴᱟᱞᱤ ᱦᱮᱨᱮᱥᱢᱮᱱᱴ ᱠᱚ ᱢᱮᱛᱟᱜᱼᱟ᱾ ᱱᱤᱭᱟᱹ ᱫᱚ ᱥᱟᱵ ᱠᱟᱜ ᱢᱮ ᱟᱭᱟᱜ ᱠᱟᱛᱷᱟ ᱢᱚᱛᱚ ᱠᱟᱴᱮᱨ ᱯᱩᱛᱞᱩ, ᱟᱢᱟᱜ ᱠᱳᱱᱳ, ᱢᱟᱱᱮ, ᱤᱧᱟᱹᱜ ᱠᱳᱱᱳ ᱥᱟᱫᱷᱤᱱᱚᱛᱟ ᱵᱟᱹᱱᱩᱜ ᱛᱤᱧᱟᱹ, ᱤᱧ ᱢᱤᱫᱴᱮᱱ ᱵᱚᱭᱯᱷᱨᱮᱱᱰ ᱠᱟᱱ ᱛᱮᱜᱮ ᱩᱱᱤ ᱞᱮᱠᱟᱧ ᱪᱟᱞᱟᱜᱼᱟ, ᱛᱟᱦᱞᱮ ᱤᱧᱟᱹᱜ ᱚᱥᱛᱤᱛᱛᱚ ᱫᱚ ᱚᱠᱟᱨᱮ ᱛᱤᱧ? ᱤᱧ ᱡᱮ ᱢᱤᱫᱴᱮᱱ ᱢᱟᱹᱱᱢᱤ ᱠᱟᱹᱱᱟᱹᱧ, ᱤᱧ ᱫᱚ ᱛᱟᱦᱞᱮ ᱚᱠᱟᱭᱱᱟᱹᱧ? ᱤᱧᱟᱹᱜ ᱡᱚᱛᱚ ᱦᱚᱲᱟᱜ, ᱦᱚᱲ ᱨᱮ ᱠᱤᱱᱛᱩ ᱟᱞᱟᱫᱟ ᱟᱞᱟᱫᱟ ᱠᱣᱟᱞᱤᱴᱤ ᱨᱮᱱ ᱦᱚᱲ ᱠᱚ ᱛᱟᱦᱮᱱᱟ, ᱢᱚᱱ ᱛᱟᱦᱮᱱ ᱛᱟᱠᱚᱣᱟ᱾ ᱤᱧ ᱫᱚᱧ ᱚᱠᱟᱭᱱᱟ? ᱡᱚᱛᱚ ᱡᱤᱱᱤᱥ ᱡᱩᱫᱤ ᱩᱱᱤ ᱞᱮᱠᱟᱧ ᱪᱟᱞᱟᱜᱼᱟ, ᱟᱨ ᱫᱩᱞᱟᱹᱲ ᱢᱚᱛᱞᱚᱵ ᱫᱚ ᱮᱠᱫᱚᱢ ᱜᱮ ᱱᱤᱭᱟᱹ ᱫᱚ ᱵᱟᱝ ᱠᱟᱱᱟ ᱡᱮ ᱩᱱᱤᱭᱟᱜ ᱠᱟᱛᱷᱟ ᱞᱮᱠᱟᱧ ᱪᱟᱞᱟᱜᱼᱟ᱾ ᱫᱩᱞᱟᱹᱲ ᱢᱚᱛᱞᱚᱵ ᱜᱮ ᱦᱩᱭᱩᱜ ᱠᱟᱱᱟ ᱡᱚᱛᱱᱚ, ᱫᱩᱞᱟᱹᱲ, ᱟᱫᱚᱨ, ᱛᱷᱚᱲᱟ ᱜᱟᱱ ᱨᱟᱸᱜᱟᱣ, ᱛᱷᱚᱲᱟ ᱜᱟᱱ ᱩᱥᱟᱹᱫ, ᱱᱤᱭᱟᱹ ᱠᱟᱱ ᱜᱮ ᱢᱟ ᱫᱩᱞᱟᱹᱲ ᱨᱮᱱᱟᱜ ᱢᱤᱫᱴᱮᱱ ᱥᱩᱱᱫᱚᱨᱡᱚ ᱫᱚ᱾ ᱫᱩᱞᱟᱹᱲ ᱢᱚᱛᱞᱚᱵ ᱫᱚ ᱱᱤᱭᱟᱹ ᱫᱚ ᱮᱠᱟᱞ ᱜᱮ ᱵᱟᱝ ᱠᱟᱱᱟ ᱡᱮ ᱟᱢᱮᱢ ᱥᱟᱵ ᱡᱟᱦᱟᱸ ᱞᱮᱠᱟ ᱟᱢ ᱥᱩᱱᱫᱚᱨ ᱢᱳᱦᱚᱱ ᱜᱚᱝᱠᱮ ᱤᱫᱤ ᱠᱟᱛᱮ ᱡᱟᱦᱟᱸ ᱵᱷᱤᱰᱤᱭᱳᱢ ᱛᱮᱭᱟᱨ ᱟᱠᱟᱫᱟ, ᱚᱱᱟᱨᱮ ᱢᱤᱫᱴᱟᱝ ᱠᱟᱛᱷᱟ ᱱᱚᱣᱟ ᱦᱚᱸᱢ ᱞᱟᱹᱭ ᱟᱠᱟᱫᱟ ᱡᱮ ᱥᱩᱱᱫᱚᱨ ᱢᱳᱦᱚᱱ ᱜᱚᱝᱠᱮ ᱯᱮᱭᱟ ᱵᱟᱹᱦᱩ ᱛᱟᱭ ᱪᱮᱛᱟ᱾ ᱱᱤᱭᱟᱹ ᱡᱤᱱᱤᱥ ᱦᱚᱸ ᱟᱸᱡᱚᱢᱚᱜᱼᱟ ᱥᱮ? ᱟᱵᱚ ᱡᱩᱫᱤ ᱵᱚᱱ ᱠᱷᱚᱡᱚᱜᱼᱟ, ᱟᱢᱟᱜ ᱤᱱᱯᱷᱚᱨᱢᱮᱥᱚᱱ ᱤᱧ ᱩᱫᱩᱜ ᱫᱟᱲᱮᱭᱟᱛᱟᱢᱟ, ᱟᱨ ᱱᱤᱭᱟᱹ ᱦᱚᱸ ᱤᱱᱯᱷᱚᱨᱢᱮᱥᱚᱱ ᱮᱱᱠᱟ ᱫᱚ ᱵᱟᱝ, ᱵᱷᱮᱨᱤᱯᱷᱟᱭ ᱠᱟᱛᱮ ᱜᱮ ᱦᱟᱸᱜ ᱞᱮ ᱱᱤᱭᱟᱹ ᱫᱚᱞᱮ, ᱠᱤᱱᱛᱩ ᱱᱤᱭᱟᱹ ᱫᱚ ᱚᱠᱟ ᱞᱮᱠᱟᱛᱤᱧ ᱟᱸᱡᱚᱢ ᱠᱟᱫᱟ, ᱱᱚᱣᱟ ᱫᱚ ᱱᱟᱦᱟᱜ ᱵᱟᱹᱧ ᱞᱟᱹᱭᱟ, ᱠᱤᱱᱛᱩ ᱜᱮᱭᱟ, ᱵᱷᱮᱨᱤᱯᱷᱟᱭᱤᱰ ᱜᱮᱭᱟ ᱡᱮ ᱦᱮᱸ, ᱱᱤᱝᱠᱟ ᱱᱤᱝᱠᱟ ᱢᱮᱱᱟᱜᱼᱟ᱾ ᱥᱩᱱᱫᱚᱨ ᱢᱳᱦᱚᱱ ᱜᱚᱝᱠᱮ ᱛᱚ ᱱᱮᱣᱛᱟᱭᱮᱫ ᱢᱮᱭᱟ, ᱞᱟᱹᱭᱫᱟᱭ ᱟᱢ ᱯᱩᱨᱟᱹ ᱟᱠᱚ ᱚᱲᱟᱜ ᱪᱟᱞᱟᱜ ᱢᱮ, ᱟᱠᱚ ᱢᱟᱹᱡᱷᱤ ᱥᱟᱞᱟᱜ ᱠᱟᱛᱷᱟᱜ ᱢᱮ, ᱟᱢ ᱞᱟᱹᱜᱤᱫ ᱡᱤᱞ ᱫᱟᱠᱟᱭ ᱤᱥᱤᱱᱟ᱾ ᱳ ᱣᱟᱣ, ᱛᱟᱦᱞᱮ ᱢᱟ ᱟᱹᱰᱤ ᱱᱟᱯᱟᱭ ᱠᱟᱛᱷᱟ, ᱪᱟᱞᱟᱜ ᱟᱹᱧ, ᱰᱮᱯᱷᱤᱱᱮᱴᱞᱤᱧ ᱪᱟᱞᱟᱜᱼᱟ᱾ ᱰᱤᱭᱩᱴᱤ ᱠᱷᱚᱱ ᱯᱷᱨᱤ ᱠᱟᱛᱮ ᱚᱲᱟᱜ ᱤᱧ ᱪᱟᱞᱟᱣ ᱞᱮᱱᱠᱷᱟᱱ ᱱᱤᱦᱟᱹᱛᱤᱧ ᱪᱟᱞᱟᱜᱼᱟ, ᱰᱮᱯᱷᱤᱱᱮᱴᱞᱤᱧ ᱪᱟᱞᱟᱜᱼᱟ᱾ ᱚᱱᱟ ᱥᱩᱱᱫᱚᱨ ᱢᱳᱦᱚᱱ ᱜᱚᱝᱠᱮ ᱛᱟᱹᱞᱤᱧᱟᱜ ᱡᱟᱦᱟᱸ ᱤᱱᱴᱟᱨᱵᱷᱤᱭᱩ ᱠᱟᱱᱟ, ᱚᱱᱟ ᱧᱮᱞ ᱢᱮ, ᱟᱡ ᱮ ᱱᱮᱣᱛᱟ ᱟᱠᱟᱫ ᱢᱮᱭᱟᱭ᱾ ᱧᱮᱞ ᱟᱠᱟᱫ ᱟᱹᱧ, ᱧᱮᱞ ᱟᱠᱟᱫ ᱟᱹᱧ, ᱧᱮᱞ ᱟᱠᱟᱫ ᱟᱹᱧ, ᱧᱮᱞ ᱟᱠᱟᱫᱟᱹᱧ᱾ ᱟᱹᱰᱤ ᱱᱟᱯᱟᱭ ᱠᱟᱛᱷᱟ᱾ ᱩᱱᱤ ᱞᱟᱹᱭ ᱫᱟᱭ ᱡᱮ ᱰᱤᱴᱮᱞᱥ ᱵᱟᱲᱟᱭ ᱢᱮ, ᱵᱟᱲᱟᱭ ᱠᱟᱛᱮ ᱨᱚᱲ ᱢᱮ, ᱱᱚᱣᱟ ᱠᱟᱛᱷᱟᱭ ᱨᱚᱲ ᱦᱚᱪᱚᱭᱮᱫᱟᱭ᱾ ᱰᱮᱯᱷᱤᱱᱮᱴᱞᱤ, ᱟᱞᱮ ᱡᱚᱛᱚ ᱰᱤᱴᱮᱞᱥ ᱵᱟᱰᱟᱭ ᱠᱟᱛᱮ ᱜᱮ ᱛᱚᱵᱮ ᱜᱮ ᱱᱟᱦᱟᱜ ᱟᱞᱮ ᱞᱮ ᱨᱚᱲ ᱠᱟᱜᱼᱟ᱾ ᱟᱫᱚ ᱡᱟᱹᱥᱛᱤ ᱢᱟᱱᱮ ᱪᱮᱫ ᱛᱟᱨᱤᱧ ᱢᱮᱱᱟ, ᱱᱤᱛᱚᱜ ᱵᱟᱵᱟ ᱩᱢᱮᱨ ᱠᱷᱚᱡ ᱦᱚᱸ ᱞᱟᱹᱴᱩ ᱜᱮᱭᱟ, ᱚᱱᱟᱛᱮ ᱡᱟᱫᱟ ᱱᱟᱦᱟᱜ ᱵᱟᱹᱧ ᱨᱚᱲ ᱫᱟᱲᱮᱣᱟᱭ ᱠᱟᱱᱟ᱾ ᱠᱤᱱᱛᱩ ᱧᱮᱞ ᱢᱮ, ᱤᱧ ᱫᱚ ᱩᱱᱤ ᱨᱚᱲ ᱨᱮᱱᱟᱜ ᱫᱚ ᱠᱳᱱᱳ ᱢᱚᱛᱞᱚᱵ ᱜᱮ ᱵᱟᱝ ᱛᱟᱦᱮᱸ ᱠᱟᱱ ᱛᱤᱧᱟᱹ, ᱠᱤᱱᱛᱩ ᱱᱤᱭᱟᱹ ᱞᱟᱹᱜᱤᱫ ᱛᱮᱜᱮ ᱨᱚᱲ ᱠᱮᱫᱤᱭᱟᱹᱧ ᱡᱮ ᱯᱷᱟᱨᱥᱴ ᱨᱮᱧ ᱢᱮᱱ ᱠᱮᱫ ᱞᱮᱠᱟᱧ ᱡᱮ ᱛᱤᱦᱤᱧ ᱢᱤᱫᱴᱮᱱ ᱠᱩᱲᱤ ᱫᱷᱩᱲᱤ ᱫᱷᱟᱹᱨᱛᱤ ᱨᱮ ᱵᱟᱹᱱᱩᱭᱟ, ᱟᱨ ᱛᱤᱦᱤᱧ ᱚᱱᱠᱟ ᱩᱱᱤᱭᱟᱜ ᱪᱚᱨᱤᱛᱨᱚ ᱵᱮᱯᱟᱨ ᱛᱮ ᱟᱢᱮᱢ ᱨᱚᱲᱟ ᱡᱟᱥᱴ ᱠᱷᱟᱹᱞᱤ ᱢᱤᱫᱴᱮᱱ ᱯᱷᱳᱴᱳ ᱞᱟᱹᱜᱤᱫ ᱛᱮ, ᱡᱟᱥᱴ ᱠᱷᱟᱹᱞᱤ ᱢᱤᱫᱴᱮᱱ ᱯᱷᱳᱴᱳ ᱞᱟᱹᱜᱤᱫ ᱛᱮ᱾ ᱟᱨᱦᱚᱸ ᱱᱤᱭᱟᱹ ᱦᱚᱸ ᱠᱤᱱᱛᱩ ᱚᱱᱠᱟ ᱵᱟᱰᱟᱭᱚᱜ ᱠᱟᱱᱟ ᱡᱮ ᱵᱷᱤᱰᱤᱭᱳ ᱯᱨᱩᱯᱷ ᱦᱚᱸ ᱢᱮᱱᱟᱜ ᱟᱠᱟᱫᱟ᱾ ᱟᱡ ᱛᱚᱭ ᱞᱟᱹᱭ ᱫᱟᱭ ᱡᱮ ᱟᱡ ᱩᱱᱤ ᱠᱷᱮᱛᱨᱮ ᱥᱩᱥᱟᱭᱤᱰ ᱟᱠᱟᱫᱟᱭ, ᱵᱷᱤᱰᱤᱭᱳ ᱯᱨᱩᱯᱷ ᱢᱮᱱᱟᱜ ᱟᱠᱟᱫᱟ᱾ ᱦᱳᱭ, ᱚᱱᱟ ᱵᱷᱤᱰᱤᱭᱳ ᱯᱨᱩᱯᱷ ᱛᱮᱜᱮᱧ ᱦᱤᱡᱩᱜ ᱠᱟᱱ ᱛᱟᱦᱮᱱᱟ᱾ ᱛᱚ ᱚᱱᱟ ᱛᱮᱜᱮᱧ ᱢᱮᱱᱫᱟ, ᱟᱢ ᱫᱮᱵᱟᱥᱤᱥ, ᱢᱤᱫᱴᱮᱡ ᱠᱟᱛᱷᱟᱧ ᱠᱩᱞᱤ ᱢᱮᱭᱟ, ᱦᱮᱸ? ᱥᱩᱨ ᱨᱮ ᱞᱚᱵᱚ ᱦᱟᱸᱥᱫᱟ ᱱᱚᱣᱟ ᱡᱩᱫᱤ ᱵᱟᱭ ᱪᱟᱱᱥ ᱩᱱᱤ ᱥᱩᱥᱟᱭᱤᱰ ᱠᱟᱫᱟ, ᱥᱟᱹᱨᱤ ᱜᱮᱧ ᱢᱟᱱᱟᱣ ᱠᱟᱫᱟᱧ ᱥᱩᱥᱟᱭᱤᱰ ᱠᱟᱫᱟᱭ, ᱥᱩᱨ ᱨᱮ ᱟᱡ ᱩᱱᱤ ᱜᱩᱱᱟᱹᱱᱚᱜ, ᱩᱱᱤ ᱢᱟᱭ ᱢᱮᱱᱮᱫ ᱠᱟᱱ, ᱤᱧ ᱢᱟ ᱤᱧ ᱨᱮᱱ ᱯᱷᱨᱮᱱᱰ ᱠᱟᱱᱟᱭ᱾ ᱱᱩᱠᱩ ᱦᱚᱲ ᱱᱤᱛᱚᱜ ᱠᱚ ᱢᱮᱱᱫᱟ ᱟᱡ ᱨᱮᱱ ᱵᱚᱭᱯᱷᱨᱮᱱᱰ ᱠᱟᱱᱟᱭ᱾ ᱛᱚ ᱟᱡ ᱨᱮᱱ ᱯᱷᱨᱮᱱᱰ ᱠᱤ ᱩᱱᱤ ᱵᱟᱭ ᱤᱫᱤᱭᱮᱭᱟ? ᱛᱤᱦᱤᱧ ᱩᱱᱤ ᱠᱤ ᱜᱚᱡ ᱞᱟᱹᱜᱤᱫ ᱚᱸᱰᱮ ᱠᱤ ᱟᱲᱟᱜ ᱜᱤᱰᱤ ᱠᱮᱭᱟᱭ ᱥᱮ ᱤᱫᱤᱭᱮᱭᱟ? ᱫᱮᱵᱟᱥᱤᱥ, ᱟᱢ ᱴᱷᱮᱱ ᱠᱚᱥᱪᱮᱱ ᱛᱟᱦᱮᱱ ᱠᱟᱱᱟ ᱱᱤᱭᱟᱹ ᱫᱚ᱾ ᱢᱤᱫ ᱦᱚᱲᱮ ᱧᱮᱞᱮ ᱠᱟᱱᱟ ᱛᱤᱦᱤᱧ ᱥᱩᱭᱥᱟᱭᱤᱰ ᱨᱮᱱᱟᱜ ᱮ ᱪᱮᱥᱴᱟᱭᱮᱫᱟ, ᱛᱤᱦᱤᱧ ᱠᱤ ᱩᱱᱤ ᱰᱚᱠᱴᱚᱨ ᱦᱚᱥᱯᱤᱴᱟᱞ ᱨᱮ ᱠᱤ ᱵᱟᱹᱧ ᱤᱫᱤᱭᱮᱭᱟ ᱤᱧ? ᱛᱟᱭ ᱢᱚᱛᱞᱚᱵ ᱫᱚ ᱱᱤᱭᱟᱹ ᱫᱚ ᱵᱟᱝ ᱠᱟᱱᱟ ᱦᱟᱸᱜ ᱡᱮ ᱱᱩᱭ ᱫᱚ ᱟᱹᱞᱤᱧᱟᱜ ᱫᱚ ᱵᱟᱹᱲᱤᱡ ᱥᱟᱹᱜᱟᱹᱭ ᱢᱮᱱᱟᱜ ᱛᱟᱹᱞᱤᱧᱟ᱾ ᱦᱮᱸ ᱥᱮ ᱫᱮᱵᱟᱥᱤᱥ? ᱱᱤᱭᱟᱹ ᱫᱚ ᱢᱤᱫᱴᱮᱱ ᱱᱤᱭᱟᱹ ᱫᱚ ᱢᱟᱱᱚᱵᱤᱠᱚᱛᱟ ᱠᱟᱱᱟ ᱫᱮᱵᱟᱥᱤᱥ, ᱡᱮ ᱢᱤᱫ ᱦᱚᱲ ᱯᱨᱚᱵᱞᱮᱢ ᱨᱮ ᱢᱮᱱᱟᱭᱟ, ᱚᱱᱟ ᱯᱨᱚᱵᱞᱮᱢ ᱥᱚᱞᱵᱷ ᱡᱩᱫᱤ ᱤᱧᱟᱹᱜ ᱦᱟᱛ ᱨᱮ ᱢᱮᱱᱟᱜ ᱛᱟᱦᱞᱮ ᱰᱮᱯᱷᱤᱱᱮᱴᱞᱤ ᱚᱱᱟᱧ ᱥᱚᱞᱵᱷᱟ᱾ ᱟᱨ ᱡᱩᱫᱤ ᱟᱢ ᱵᱟᱢ ᱥᱚᱞᱵᱷᱟ ᱛᱟᱦᱞᱮ ᱫᱚ ᱢᱟᱹᱱᱢᱤ ᱜᱮ ᱟᱢ ᱵᱟᱝ ᱠᱟᱱᱟ ᱫᱮᱵᱟᱥᱤᱥ᱾ ᱪᱚᱞᱚ, ᱮᱠᱟᱞ ᱵᱩᱡᱷᱟᱹᱣ ᱮᱱ ᱜᱮᱭᱟ᱾ ᱮᱱᱠᱷᱟᱱ ᱱᱚᱜᱼᱚ ᱱᱚᱣᱟ ᱜᱷᱚᱴᱚᱱᱟ ᱠᱚ ᱤᱫᱤ ᱠᱟᱛᱮ, ᱱᱤᱛᱚᱜᱟᱜ ᱡᱟᱦᱟᱸ ᱥᱤᱪᱩᱭᱮᱥᱚᱱ ᱠᱚ ᱤᱫᱤ ᱠᱟᱛᱮ, ᱢᱩᱪᱟᱹᱫ ᱨᱮ ᱫᱤᱥᱚᱢ ᱦᱚᱲ ᱛᱩᱞᱩᱡ ᱪᱮᱫ ᱫᱤᱥ ᱦᱩᱫᱤᱥ, ᱪᱮᱫ ᱢᱮᱥᱮᱡᱽ, ᱟᱢᱟᱜ ᱚᱯᱤᱱᱤᱭᱚᱱ ᱪᱮᱫ ᱮᱢ ᱫᱚᱦᱚᱭᱮᱫᱟ ᱢᱩᱪᱟᱹᱫ ᱨᱮ? ᱠᱷᱟᱴᱚ ᱛᱮ᱾ ᱛᱚ ᱟᱹᱰᱤ ᱤᱢᱯᱚᱨᱴᱮᱱᱴ ᱱᱤᱭᱟᱹ ᱫᱚ, ᱥᱯᱮᱥᱟᱞᱤ ᱠᱩᱲᱤ ᱠᱤᱝᱵᱟ ᱠᱚᱲᱟ ᱞᱟᱹᱜᱤᱫ, ᱠᱟᱨᱚᱱ ᱱᱤᱭᱟᱹ ᱥᱤᱪᱩᱭᱮᱥᱚᱱ ᱜᱮ ᱫᱩᱞᱟᱹᱲ ᱞᱟᱹᱜᱤᱫ ᱛᱮ ᱦᱮᱡ ᱟᱠᱟᱱᱟ᱾ ᱡᱚᱛᱚ ᱠᱷᱚᱱ ᱞᱟᱹᱴᱩ ᱢᱮᱥᱮᱡᱽ ᱫᱚ ᱱᱤᱭᱟᱹ ᱠᱟᱱᱟ, ᱡᱟᱦᱟᱸᱭ ᱜᱮ ᱡᱟᱦᱟᱸ ᱞᱮᱠᱟᱱᱟᱜ ᱨᱤᱞᱮᱥᱚᱱᱥᱤᱯ ᱨᱮᱜᱮ ᱟᱯᱮ ᱢᱮᱱᱟᱜ ᱯᱮ, ᱡᱩᱫᱤ ᱟᱢ ᱚᱱᱟ ᱨᱤᱞᱮᱥᱚᱱ ᱨᱮ ᱠᱚᱢᱯᱷᱚᱨᱴᱮᱵᱚᱞ ᱵᱟᱢ ᱵᱩᱡᱷᱟᱹᱣᱟ, ᱚᱱᱟ ᱨᱤᱞᱮᱥᱚᱱ ᱨᱮ ᱟᱢᱟᱜ ᱥᱚᱱᱢᱟᱱ ᱵᱟᱹᱱᱩᱜ ᱛᱟᱢᱟ, ᱚᱱᱟ ᱨᱤᱞᱮᱥᱚᱱ ᱨᱮ ᱟᱢᱟᱜ ᱫᱩᱞᱟᱹᱲ ᱵᱟᱹᱱᱩᱜ ᱛᱟᱢᱟ, ᱨᱮᱥᱯᱮᱠᱴ ᱵᱟᱹᱱᱩᱜ ᱛᱟᱢᱟ, ᱛᱟᱦᱞᱮ ᱫᱚ ᱫᱩᱱᱤᱭᱟᱹ ᱟᱹᱰᱤ ᱞᱟᱹᱴᱩ ᱜᱮᱭᱟ, ᱟᱢ ᱚᱸᱰᱮ ᱠᱷᱚᱡ ᱩᱰᱩᱠ ᱦᱤᱡᱩᱜ ᱢᱮ᱾ ᱥᱩᱭᱥᱟᱭᱤᱰ ᱫᱚ ᱢᱤᱫᱴᱮᱱ ᱞᱟᱥᱴ ᱚᱯᱥᱚᱱ ᱫᱚ ᱮᱠᱫᱚᱢ ᱜᱮ ᱵᱟᱝ ᱠᱟᱱᱟ᱾ ᱱᱤᱭᱟᱹ ᱫᱚ ᱟᱹᱰᱤ ᱜᱟᱱ ᱜᱮ ᱢᱤᱫᱴᱮᱱ ᱠᱨᱟᱭᱤᱢ ᱠᱟᱱᱟ ᱥᱩᱭᱥᱟᱭᱤᱰ ᱫᱚ, ᱱᱤᱡᱮᱨ ᱛᱮ ᱡᱤᱣᱤ ᱮᱢ ᱫᱚ᱾ ᱟᱨ ᱡᱩᱫᱤ ᱱᱟᱦᱟᱜ, ᱟᱨ ᱡᱟᱦᱟᱸᱭ ᱱᱟᱦᱟᱜ ᱱᱤᱝᱠᱟ ᱵᱞᱮᱠᱢᱮᱞ ᱮᱫ ᱯᱮᱭᱟ ᱡᱮ ᱟᱢ ᱫᱚ ᱱᱤᱭᱟᱹ ᱡᱤᱱᱤᱥ ᱵᱟᱢ ᱪᱤᱠᱟᱭᱮᱫ ᱠᱟᱱᱛᱮ ᱵᱟᱢ ᱫᱩᱞᱟᱹᱲ ᱫᱤᱧ ᱠᱟᱱᱟ, ᱵᱟᱢ ᱦᱟᱝᱠᱟᱭ ᱫᱤᱧ ᱠᱟᱱᱟ, ᱵᱟᱢ ᱛᱤᱥᱠᱟᱭ ᱫᱤᱧ ᱠᱟᱱᱟ, ᱛᱟᱦᱞᱮ ᱫᱚ ᱱᱤᱭᱟᱹ ᱫᱚ ᱡᱟᱥᱴ ᱫᱷᱟᱯᱯᱟ ᱠᱟᱱᱟ, ᱱᱤᱭᱟᱹ ᱫᱚ ᱡᱤᱱᱤᱥ ᱡᱟᱥᱴ ᱵᱟᱠᱣᱟᱥ ᱠᱟᱱᱟ᱾ ᱟᱨᱤᱧ ᱢᱮᱱᱟ, ᱡᱟᱦᱟᱸᱭ ᱥᱟᱞᱟᱜ ᱡᱩᱫᱤ ᱱᱤᱝᱠᱟ ᱦᱩᱭᱩᱜ ᱠᱟᱱᱟ, ᱟᱯᱮ ᱯᱨᱚᱥᱟᱥᱚᱱᱟᱜ ᱠᱤᱱᱛᱩ ᱦᱟᱛ ᱦᱚᱸ ᱠᱤᱱᱛᱩ ᱯᱮ ᱦᱟᱛ ᱫᱟᱲᱮᱭᱟᱜᱼᱟ᱾ ᱠᱟᱹᱱᱩᱱ ᱠᱤᱱᱛᱩ ᱟᱯᱮ ᱯᱮ ᱵᱟᱲᱟᱭ ᱦᱚᱪᱚ ᱫᱟᱲᱮ ᱠᱚᱣᱟ, FIR ᱯᱮ, ᱱᱩᱭ ᱠᱚᱲᱟ ᱥᱮ ᱱᱩᱭ ᱠᱩᱲᱤ ᱱᱤᱝᱠᱟᱭ ᱤᱭᱟᱹᱭᱫᱤᱧ ᱠᱟᱱᱟ, ᱤᱧᱮ ᱵᱞᱮᱠᱢᱮᱞᱤᱧ ᱠᱟᱱᱟ ᱥᱮ ᱴᱚᱨᱪᱟᱨ ᱫᱤᱧ ᱠᱟᱱᱟ᱾ ᱥᱩᱥᱟᱭᱤᱰ ᱫᱚ ᱮᱠᱫᱚᱢ ᱞᱟᱥᱴ ᱚᱯᱥᱚᱱ ᱫᱚ ᱵᱟᱝ ᱠᱟᱱᱟ, ᱠᱟᱨᱚᱱ ᱫᱩᱱᱤᱭᱟᱹ ᱟᱹᱰᱤ ᱞᱟᱹᱴᱩ ᱜᱮᱭᱟ, ᱱᱤᱭᱟᱹ ᱟᱵᱚᱣᱟᱜ ᱢᱟᱹᱱᱢᱤ ᱡᱤᱵᱚᱱ ᱟᱹᱰᱤ ᱜᱟᱱ ᱜᱮ ᱱᱤᱨᱚᱲ ᱜᱮᱭᱟ ᱟᱨ ᱟᱹᱰᱤ ᱜᱟᱱ ᱜᱮ ᱱᱟᱯᱟᱭ ᱜᱮᱭᱟ᱾ ᱛᱚ ᱱᱤᱭᱟᱹ ᱜᱮ ᱠᱩᱲᱤ ᱠᱚᱲᱟ ᱞᱟᱹᱜᱤᱫ ᱢᱮᱥᱮᱡᱽ, ᱡᱟᱦᱟᱸ ᱨᱤᱞᱮᱥᱚᱱ ᱨᱮ ᱥᱮ ᱵᱟᱯᱞᱟ ᱡᱤᱵᱚᱱ ᱨᱮᱦᱚᱸ ᱠᱤᱱᱛᱩ ᱟᱯᱮ ᱚᱠᱟ ᱴᱷᱮᱡ ᱯᱮ ᱧᱮᱞᱮᱜᱼᱟ ᱡᱮ ᱵᱟᱝ, ᱤᱧᱟᱹᱜ ᱱᱚᱰᱮ ᱠᱳᱱᱳ ᱚᱥᱛᱤᱛᱛᱚ ᱵᱟᱹᱱᱩᱜ ᱛᱤᱧᱟᱹ, ᱱᱚᱰᱮ ᱤᱧᱟᱹᱜ ᱫᱩᱞᱟᱹᱲ ᱵᱟᱹᱱᱩᱜ ᱛᱤᱧᱟᱹ, ᱱᱚᱰᱮ ᱤᱧᱟᱹᱜ ᱨᱮᱥᱯᱮᱠᱴ ᱵᱟᱹᱱᱩᱜ ᱛᱤᱧᱟᱹ, ᱛᱚ ᱚᱸᱰᱮ ᱠᱷᱚᱡ ᱩᱰᱩᱠ ᱦᱤᱡᱩᱜ ᱜᱮ ᱡᱚᱛᱚ ᱠᱷᱚᱡ ᱵᱮᱴᱟᱨ ᱚᱯᱥᱚᱱ ᱠᱟᱱᱟ᱾ ᱟᱨ ᱱᱟᱣᱟ ᱛᱮ ᱟᱢᱟᱜ ᱡᱤᱵᱚᱱᱮᱢ ᱥᱩᱨᱩ ᱫᱟᱲᱮᱭᱟᱜᱼᱟ᱾ ᱱᱤᱭᱟᱹ ᱜᱮ ᱤᱧ ᱴᱷᱮᱡ ᱡᱚᱛᱚ ᱦᱚᱲᱟᱜ, ᱢᱟᱱᱮ, ᱥᱯᱮᱥᱟᱞᱤ ᱠᱩᱲᱤ ᱞᱟᱹᱜᱤᱫ ᱱᱤᱭᱟᱹ ᱫᱚ ᱢᱮᱥᱮᱡᱽ ᱠᱟᱱᱟ᱾ ᱡᱟᱦᱟᱸ ᱡᱟᱭᱜᱟ ᱨᱮ ᱟᱢᱟᱜ ᱥᱚᱱᱢᱟᱱ ᱵᱟᱹᱱᱩᱜᱼᱟ, ᱫᱩᱞᱟᱹᱲ ᱵᱟᱹᱱᱩᱜᱼᱟ, ᱟᱫᱚᱨ ᱵᱟᱹᱱᱩᱜᱼᱟ, ᱨᱮᱥᱯᱮᱠᱴ ᱵᱟᱹᱱᱩᱜᱼᱟ, ᱚᱸᱰᱮ ᱠᱷᱚᱡ ᱩᱰᱩᱠ, ᱚᱸᱰᱮ ᱠᱷᱚᱡ ᱥᱟᱭᱤᱰ ᱠᱟᱴᱟᱣ ᱜᱮ ᱡᱚᱛᱚ ᱠᱷᱚᱡ ᱵᱮᱥᱴ ᱚᱯᱥᱚᱱ᱾ ᱮᱠᱟᱞ ᱟᱨ ᱢᱤᱫᱴᱟᱝ ᱠᱩᱠᱞᱤ ᱦᱟᱸᱜ ᱚᱸᱰᱮ ᱦᱟᱸᱜ ᱤᱧ, ᱱᱚᱣᱟ ᱫᱚ ᱪᱚᱞᱚ ᱱᱚᱣᱟ ᱴᱚᱯᱤᱠ ᱠᱷᱚᱱᱟᱜ ᱵᱟᱦᱨᱮ ᱠᱟᱱᱟ, ᱡᱟᱦᱟᱸ ᱞᱮᱠᱟ ᱟᱢᱟᱜ ᱪᱮᱱᱮᱞ ᱨᱮᱭᱟᱜ ᱧᱩᱛᱩᱢ ᱯᱟᱜᱽᱞᱤ ᱠᱩᱲᱤ, ᱮᱱᱠᱷᱟᱱ ᱯᱟᱜᱽᱞᱤ ᱠᱩᱲᱤ ᱜᱮ ᱢᱟᱱᱮ ᱪᱮᱫᱟᱜ? ᱱᱤᱦᱟᱹᱛ ᱟᱹᱰᱤ ᱦᱚᱲ ᱠᱚ ᱞᱟᱹᱭᱟ ᱪᱮᱫ ᱯᱟᱜᱽᱞᱤ ᱜᱮᱭᱟᱢ, ᱚᱱᱟ ᱠᱷᱟᱹᱛᱤᱨ ᱯᱟᱜᱽᱞᱤ ᱠᱩᱲᱤ? ᱱᱳ, ᱫᱮᱵᱟᱥᱤᱥ᱾ ᱱᱤᱭᱟᱹ ᱫᱚ ᱢᱤᱫᱴᱮᱱ ᱯᱷᱟᱱ, ᱢᱤᱫᱴᱮᱱ ᱢᱟᱱᱮ ᱤᱧ ᱫᱩᱧ ᱜᱩᱱᱟᱹᱱᱚᱜ ᱠᱟᱱ ᱛᱟᱦᱮᱱᱟ ᱢᱤᱫᱴᱮᱱ ᱤᱭᱩᱱᱤᱠ ᱧᱩᱛᱩᱢᱤᱧ ᱫᱚᱦᱚᱭᱟ, ᱡᱮᱴᱟ ᱚᱠᱟ ᱨᱮᱦᱚᱸ ᱵᱟᱹᱱᱩᱜᱼᱟ᱾ ᱟᱨ ᱤᱧ ᱫᱚ ᱢᱤᱫᱴᱮᱱ ᱵᱤᱱᱫᱟᱥ ᱴᱟᱭᱤᱯ ᱧᱚᱜ ᱠᱩᱲᱤ ᱠᱟᱹᱱᱟᱹᱧ, ᱵᱤᱱᱫᱟᱥ ᱜᱤᱭᱟᱹᱧ᱾ ᱱᱤᱛᱚᱜ ᱱᱟ ᱦᱚᱭ ᱵᱟᱨᱦᱮ ᱨᱮ ᱢᱤᱱᱟᱹᱧᱟ, ᱚᱲᱟᱜ ᱤᱧ ᱪᱟᱞᱟᱣ ᱞᱮᱱᱠᱷᱟᱱ ᱯᱩᱨᱟᱹ ᱚᱲᱟᱜ ᱠᱤᱱᱛᱩ ᱵᱚᱦᱚᱜ ᱪᱮᱛᱟᱱ ᱨᱮ ᱫᱚᱦᱚ ᱠᱟᱛᱮ any time dance, always fun, always fun᱾ ᱢᱟᱱᱮ ᱞᱟᱭᱤᱯᱷ ᱨᱮ ᱪᱮᱫ ᱪᱟᱞᱟᱜ ᱠᱟᱱᱟ ᱚᱱᱟ ᱮᱴᱟᱜ ᱡᱟᱭᱜᱟ ᱨᱮ ᱟᱨ ᱱᱤᱭᱟᱹ ᱡᱟᱭᱜᱟ, ᱚᱱᱟᱛᱮ ᱮᱢᱱᱤ ᱯᱟᱜᱽᱞᱤ ᱜᱮᱠᱚ ᱢᱮᱛᱟᱧᱟ ᱛᱟᱦᱮᱱᱟ, ᱚᱱᱟ ᱫᱚ ᱠᱨᱮᱡᱤ, ᱢᱚᱛᱞᱚᱵ ᱠᱨᱮᱡᱤ ᱦᱮ ᱭᱟᱨ᱾ ᱚᱱᱟᱛᱮ ᱯᱟᱜᱽᱞᱤ ᱠᱩᱲᱤ ᱧᱩᱛᱩᱢ ᱫᱚ ᱫᱚᱦᱚ ᱠᱟᱱᱟ᱾ ᱢᱟᱜᱟᱨ ᱟᱫᱟᱨᱥ ᱤᱧ ᱯᱟᱜᱽᱞᱤ ᱜᱮᱭᱟ, ᱤᱧᱟᱹᱜ ᱢᱮᱱᱴᱟᱞᱤ ᱯᱟᱜᱽᱞᱤ ᱜᱮᱭᱟ, ᱱᱤᱭᱟᱹ ᱫᱚ ᱦᱟᱸᱜ ᱵᱟᱝ ᱠᱟᱱᱟ᱾ ᱪᱚᱞᱚ, ᱮᱠᱟᱞ ᱴᱷᱤᱠᱟᱹᱱ ᱜᱮᱭᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱮᱦᱮᱧ ᱟᱵᱚ ᱥᱟᱶᱛᱮ ᱫᱤᱫᱤ ᱡᱚᱯᱲᱟᱣ ᱞᱮᱱ ᱛᱟᱦᱮᱸᱫ, ᱡᱟᱦᱟᱸ ᱫᱚ ᱯᱟᱜᱽᱞᱤ ᱠᱩᱲᱤ ᱧᱩᱛᱩᱢ ᱛᱮᱯᱮ ᱴᱷᱟᱹᱣᱠᱟᱹᱭᱮᱭᱟ᱾ ᱮᱱᱠᱷᱟᱱ ᱟᱡᱟᱜ ᱚᱯᱤᱱᱤᱭᱚᱱ, ᱟᱡᱟᱜ ᱡᱟᱦᱟᱸ ᱫᱤᱥ ᱦᱩᱫᱤᱥ, ᱟᱡᱟᱜ ᱡᱟᱦᱟᱸ ᱩᱭᱦᱟᱹᱨ, ᱚᱱᱟᱭ ᱥᱚᱫᱚᱨ ᱠᱮᱫᱟ᱾ ᱟᱯᱮ ᱠᱚᱣᱟᱜ ᱡᱟᱦᱟᱸ ᱫᱤᱥ ᱦᱩᱫᱤᱥ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱫᱤᱫᱤ ᱡᱚᱦᱟᱨ, ᱚᱱᱟ ᱥᱟᱶᱛᱮ ᱫᱤᱥᱚᱢ ᱦᱚᱲ ᱠᱚ ᱡᱚᱦᱟᱨ ᱥᱟᱨᱦᱟᱣ᱾ ᱡᱚᱦᱟᱨ ᱜᱮ, thank you.